ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱛᱮᱦᱮᱧ ᱦᱚᱸ ᱤᱧ ᱥᱟᱞᱟᱜ ᱢᱮᱱᱟᱜ ᱠᱟᱫᱮ ᱜᱮᱭᱟ ᱠᱷᱮᱨᱣᱟᱞ ᱥᱚᱨᱮᱱ ᱜᱚᱢᱠᱮ᱾ ᱜᱚᱢᱠᱮ, ᱫᱚᱦᱲᱟ ᱛᱮ ᱡᱚᱦᱟᱨ ᱴᱨᱟᱭᱤᱵᱽ ᱴᱤᱵᱷᱤ ᱯᱟᱦᱴᱟ ᱠᱷᱚᱱ᱾ ᱡᱚᱦᱟᱨ ᱜᱮ, ᱡᱚᱦᱟᱨ ᱜᱮ᱾ ᱮᱱᱠᱷᱟᱱ ᱜᱚᱢᱠᱮ, ᱤᱧ ᱡᱟᱦᱟᱸᱧ ᱞᱟᱹᱭᱟ, ᱢᱟᱱᱮ ᱥᱟᱶᱛᱟ ᱥᱮᱪᱮᱫ ᱥᱟᱶᱦᱮᱫ ᱤᱫᱤ ᱠᱟᱛᱮ ᱟᱭᱢᱟ ᱫᱤᱱ ᱠᱷᱚᱱᱮᱢ ᱪᱚᱨᱪᱟ ᱟᱹᱜᱩᱭᱮᱫᱟ ᱱᱤᱛ ᱫᱷᱟᱹᱵᱤᱡ ᱛᱮᱦᱚᱸ, ᱮᱱᱠᱷᱟᱱ ᱟᱨᱦᱚᱸ ᱱᱚᱣᱟ ᱥᱮᱪᱮᱫ ᱥᱟᱶᱦᱮᱫ ᱥᱟᱶᱛᱟ ᱤᱫᱤ ᱠᱟᱛᱮ ᱟᱨ ᱪᱮᱫ ᱩᱭᱦᱟᱹᱨ ᱵᱷᱟᱵᱽᱱᱟ ᱠᱚ ᱢᱮᱱᱟᱜ ᱛᱟᱢᱟ? ᱟᱫᱚ ᱱᱚᱣᱟ ᱩᱭᱦᱟᱹᱨ ᱵᱷᱟᱵᱽᱱᱟ ᱢᱟᱛᱚ ᱥᱮᱫᱟᱭ ᱠᱷᱚᱱ ᱜᱮ ᱢᱮᱱᱟᱜᱼᱟ, ᱱᱤᱛ ᱫᱷᱟᱹᱨᱤᱡ ᱦᱚᱸ ᱢᱮᱱᱟᱜ ᱜᱮᱭᱟ᱾ ᱪᱮᱫᱟᱜ ᱥᱮ ᱱᱤᱛᱚᱜ ᱫᱚ ᱟᱫᱚ ᱚᱱᱠᱟ ᱩᱭᱦᱟᱹᱨ ᱥᱩᱢᱩᱝ ᱫᱚ ᱵᱟᱝ, ᱟᱫᱚ ᱱᱚᱣᱟ ᱫᱚ ᱪᱤᱠᱟᱹᱛᱮ ᱡᱚᱣᱟᱣ ᱥᱟᱹᱨᱤ ᱩᱛᱟᱹᱨ ᱦᱩᱭᱩᱜᱼᱟ᱾ ᱦᱮᱸ᱾ ᱵᱤᱥᱮᱥ ᱠᱟᱛᱮ ᱮᱴᱟᱜ ᱡᱟᱹᱛ ᱠᱚ ᱢᱟᱛᱚ ᱥᱟᱶᱛᱟ ᱛᱮᱦᱚᱸ ᱠᱚ ᱞᱟᱦᱟ ᱟᱠᱟᱱᱟ, ᱥᱮᱪᱮᱫ ᱥᱮᱫ ᱛᱮᱦᱚᱸ ᱠᱚ ᱞᱟᱦᱟ ᱟᱠᱟᱱᱟ, ᱥᱟᱶᱦᱮᱫ ᱥᱮᱫ ᱛᱮᱦᱚᱸ ᱠᱚ ᱞᱟᱦᱟ ᱟᱠᱟᱱᱟ᱾ ᱮᱠᱟᱞ ᱛᱮ᱾ ᱢᱮᱱᱠᱷᱟᱱ ᱟᱵᱚᱜᱮ ᱛᱟᱭᱚᱢ ᱟᱠᱟᱱᱟ ᱵᱚᱱ᱾ ᱟᱫᱚ ᱟᱵᱚ ᱫᱚ ᱥᱮᱫᱟᱭ ᱠᱷᱚᱱ ᱜᱮᱛᱚ ᱥᱟᱶᱛᱟ ᱥᱮᱫ ᱛᱮᱫᱚ ᱟᱹᱰᱤ ᱫᱟᱲᱢᱟᱠᱟᱲ ᱠᱮᱴᱮᱡ ᱜᱮᱵᱚᱱ ᱛᱟᱦᱮᱸ ᱠᱟᱱᱟ, ᱢᱮᱱᱠᱷᱟᱱ ᱥᱮᱪᱮᱫ ᱥᱮᱫ ᱛᱮᱜᱮ ᱵᱚᱱ ᱛᱟᱭᱚᱢ ᱞᱮᱱᱟ᱾ ᱱᱚᱜᱼᱚᱭ ᱛᱚᱵᱚᱱ ᱧᱮᱞ ᱟᱠᱟᱫᱟ ᱡᱮ ᱱᱚᱜᱼᱚᱭ ᱜᱩᱨᱩ ᱜᱚᱢᱠᱮ ᱛᱟᱠᱚ ᱵᱤᱫᱟᱹᱞ ᱨᱮ ᱥᱮ ᱥᱟᱹᱫᱷᱩ ᱨᱟᱢᱪᱟᱸᱫᱽ ᱢᱩᱨᱢᱩ ᱛᱟᱠᱚ ᱵᱤᱫᱟᱹᱞ ᱨᱮ ᱥᱮ ᱟᱨᱦᱚᱸ ᱡᱟᱦᱟᱸᱭ ᱠᱚ ᱟᱵᱚᱨᱮᱱ ᱛᱟᱦᱮᱸ ᱠᱟᱱᱟ ᱠᱚ ᱧᱩᱛᱩᱢᱟᱱ ᱧᱩᱛᱩᱢᱟᱱ ᱦᱚᱲ, ᱦᱮᱸ᱾ ᱩᱱ ᱥᱚᱢᱚᱭ ᱫᱚ ᱱᱚᱣᱟ ᱥᱮᱪᱮᱫ ᱨᱮᱱᱟᱜ ᱚᱱᱠᱟ ᱫᱚ ᱪᱚᱞ ᱫᱚ ᱵᱟᱝ ᱛᱟᱦᱮᱸ ᱠᱟᱱᱟ᱾ ᱟᱫᱚ ᱟᱵᱚ ᱢᱟᱛᱚ ᱟᱵᱚᱱᱟᱜ ᱡᱟᱦᱟᱸ ᱥᱟᱶᱛᱟᱨᱤ ᱠᱟᱴᱷᱟᱢᱳ, ᱟᱫᱚ ᱵᱟᱝ ᱫᱚ ᱚᱱᱟ ᱫᱚ ᱦᱤᱲᱤᱡ ᱠᱟᱛᱮ ᱥᱮ ᱪᱮᱫ ᱠᱟᱛᱮ, ᱟᱫᱚ ᱟᱵᱚ ᱫᱚ ᱟᱵᱚᱱᱟᱜ ᱥᱟᱶᱛᱟ ᱵᱚᱱ ᱡᱚᱜᱟᱣ ᱡᱚᱛᱚᱱᱟ, ᱱᱚᱣᱟ ᱤᱫᱤ ᱠᱟᱛᱮ ᱜᱮ, ᱦᱮᱸ, ᱵᱟᱹᱲᱛᱤ ᱠᱚ ᱩᱭᱦᱟᱹᱨ ᱵᱷᱟᱵᱽᱱᱟ ᱟᱠᱟᱫ ᱛᱟᱵᱚᱱᱟ᱾ ᱢᱮᱱᱠᱷᱟᱱ ᱥᱮᱪᱮᱫ ᱥᱮᱫ ᱛᱮᱵᱚᱱ ᱥᱚᱨᱮᱥᱚᱜᱼᱟ, ᱱᱚᱣᱟ ᱫᱚ ᱥᱟᱱᱟᱢ ᱠᱚᱣᱟᱜ ᱢᱚᱱᱮ ᱡᱤᱣᱤ ᱨᱮᱫᱚ ᱡᱟᱹᱱᱤᱡ ᱵᱟᱝ ᱜᱟᱹᱰᱭᱟᱹᱣ ᱛᱟᱦᱮᱸ ᱠᱟᱱᱟ᱾ ᱢᱮᱱᱠᱷᱟᱱ ᱟᱫᱚ ᱚᱱᱟᱛᱮ ᱤᱧᱟᱹᱜ ᱱᱮᱦᱚᱨ ᱫᱚ ᱥᱮ ᱤᱧᱟᱹᱜ ᱩᱭᱦᱟᱹᱨ ᱵᱷᱟᱵᱽᱱᱟ, ᱟᱨ ᱱᱚᱣᱟ ᱩᱭᱦᱟᱹᱨ ᱵᱷᱟᱵᱽᱱᱟ ᱥᱟᱶᱛᱟ ᱨᱮᱱ ᱢᱟᱹᱱᱢᱤ ᱠᱚᱴᱷᱮᱱ ᱚᱱᱟᱛᱮ ᱵᱟᱨ ᱵᱟᱨ ᱜᱤᱧ ᱞᱟᱹᱭᱟ ᱡᱮ ᱟᱵᱚᱱᱟᱜ ᱡᱟᱦᱟᱸ ᱥᱟᱶᱛᱟᱨᱤ ᱠᱟᱴᱷᱟᱢᱳ ᱢᱮᱱᱟᱜ ᱛᱟᱵᱚᱱᱟ, ᱮᱠᱟᱞ ᱛᱮᱜᱮ᱾ ᱟᱛᱳ ᱚᱲᱟᱜ ᱨᱮ ᱱᱟᱭᱠᱮ ᱢᱮᱱᱟᱭᱟ, ᱢᱟᱹᱡᱷᱤ ᱢᱮᱱᱟᱭᱟ, ᱜᱚᱰᱮᱛ ᱢᱮᱱᱟᱭᱟ, ᱡᱚᱜᱽ ᱢᱟᱹᱡᱷᱤ ᱢᱮᱱᱟᱭᱟ, ᱯᱟᱨᱟᱱᱤᱠ ᱢᱮᱱᱟᱜ ᱠᱚᱣᱟ, ᱟᱛᱳ ᱨᱮᱱ ᱜᱩᱱᱤ ᱜᱩᱨᱤᱵ ᱠᱚ ᱢᱮᱱᱟᱜ ᱠᱚᱣᱟ᱾ ᱱᱤᱛᱚᱜ ᱡᱮᱢᱚᱱ ᱟᱵᱚ ᱫᱩᱞᱟᱹᱲ ᱥᱟᱹᱜᱟᱹᱭ ᱛᱮ ᱛᱚᱯᱚᱞ ᱠᱟᱛᱮ ᱡᱮᱢᱚᱱ ᱟᱛᱳ ᱨᱮᱵᱚᱱ ᱛᱟᱦᱮᱸ ᱠᱟᱱᱟ, ᱢᱟᱱᱟᱣ ᱵᱟᱛᱟᱣ, ᱚᱠᱚᱭ ᱫᱚ ᱚᱠᱟ ᱞᱮᱠᱟᱱ ᱥᱟᱹᱜᱟᱹᱭ ᱛᱟᱭ, ᱚᱱᱠᱟᱱ ᱥᱟᱹᱜᱟᱹᱭ ᱟᱛᱮ ᱜᱮᱵᱚᱱ ᱨᱚᱲ ᱠᱟᱱ ᱛᱟᱦᱮᱸᱫ᱾ ᱟᱫᱚ ᱱᱤᱛᱚᱜ ᱫᱚ ᱡᱟᱹᱨᱩᱲᱚᱜ ᱠᱟᱱ ᱛᱟᱵᱚᱱᱟ ᱚᱱᱟ ᱥᱮᱪᱮᱫ ᱯᱟᱥᱱᱟᱣ ᱨᱮᱱᱟᱜ ᱟᱸᱜᱤᱵᱷᱟᱨ ᱫᱚ ᱟᱛᱳ ᱨᱮᱱ ᱱᱩᱠᱩ ᱢᱚᱬᱮ ᱵᱟᱵᱟ ᱠᱚ ᱪᱮᱛᱟᱱ ᱨᱮ ᱦᱤᱨᱞᱟᱹ ᱦᱩᱭᱩᱜ ᱛᱟᱵᱚᱱᱟ᱾ ᱮᱠᱟᱞ ᱛᱮᱜᱮ᱾ ᱩᱱᱠᱩ ᱡᱩᱫᱤ ᱵᱚᱱ ᱟᱸᱜᱤᱵᱷᱟᱨ ᱵᱚᱱ ᱜᱚᱜ ᱟᱠᱚᱣᱟ, ᱛᱟᱦᱞᱮ ᱧᱮᱞᱟᱵᱚᱱ ᱡᱮ ᱱᱚᱜᱼᱚᱭ ᱡᱮᱢᱚᱱ ᱜᱚᱰᱮᱛ ᱡᱟᱦᱟᱱᱟᱜ ᱞᱟᱹᱠᱛᱤ ᱦᱩᱭ ᱞᱮᱱᱠᱷᱟᱱ ᱜᱮ, ᱮᱭ ᱛᱮᱦᱮᱧ ᱫᱚ ᱟᱛᱳ ᱨᱮᱵᱚᱱ ᱡᱟᱣᱨᱟᱜᱼᱟ, ᱡᱮ ᱱᱟᱲᱟ ᱯᱤᱲᱟᱹ ᱵᱚᱱ ᱧᱟᱢ ᱮᱫᱟ, ᱥᱮ ᱦᱟᱱᱠᱤᱱ ᱠᱤᱱ ᱠᱷᱟᱹᱯᱟᱹᱨᱤ ᱠᱟᱱᱟ, ᱥᱮ ᱡᱟᱦᱟᱱᱟᱜ ᱢᱤᱫᱴᱟᱝ ᱵᱚᱸᱜᱟ ᱵᱩᱨᱩ ᱦᱤᱡᱩᱜ ᱠᱟᱱᱟ ᱡᱟᱦᱟᱱ ᱥᱟᱞᱮ ᱨᱮᱜᱮ, ᱚᱱᱟ ᱞᱟᱹᱜᱤᱫ ᱛᱮ ᱜᱚᱰᱮᱛ ᱮ ᱡᱟᱣᱨᱟ ᱠᱚᱣᱟᱭ᱾ ᱚᱱᱠᱟᱜᱮ ᱢᱟᱹᱡᱷᱤ ᱪᱷᱟᱴᱠᱟ ᱨᱮ ᱱᱤᱛᱚᱜ ᱫᱚ ᱜᱚᱰᱮᱛ ᱮ ᱦᱚᱦᱚᱭ ᱢᱟᱭ ᱡᱮ, ᱮᱭ ᱛᱮᱦᱮᱧ ᱫᱚ ᱫᱮᱞᱟ ᱵᱚᱱ ᱡᱟᱣᱨᱟᱜ ᱢᱟ, ᱥᱮᱪᱮᱫ ᱵᱟᱠᱷᱨᱟ ᱛᱮᱵᱚᱱ ᱜᱟᱞᱢᱟᱨᱟᱣ ᱟᱵᱚᱱ᱾ ᱚᱸᱰᱮ ᱜᱮ ᱥᱮᱪᱮᱫ ᱵᱟᱠᱷᱨᱟ ᱛᱮ ᱜᱟᱞᱢᱟᱨᱟᱣ ᱜᱟᱞᱢᱟᱨᱟᱣ ᱛᱮ ᱩᱱᱠᱩ ᱠᱚ ᱢᱚᱬᱮ ᱵᱟᱵᱟ ᱠᱚ ᱜᱟᱞᱢᱟᱨᱟᱣ ᱢᱟ ᱡᱮ ᱥᱮᱪᱮᱫ ᱪᱮᱫ ᱞᱮᱠᱟ ᱛᱮᱵᱚᱱ ᱞᱟᱦᱟᱭᱟ, ᱟᱢᱤᱡ ᱢᱟᱹᱭ ᱚᱠᱟᱨᱮ ᱯᱟᱲᱦᱟᱜ ᱠᱟᱱᱟᱭ, ᱟᱢᱤᱡ ᱵᱟᱹᱵᱩ ᱚᱠᱟᱨᱮ ᱯᱟᱲᱦᱟᱜ ᱠᱟᱱᱟᱭ, ᱟᱢᱤᱡ ᱵᱟᱹᱵᱩ ᱪᱮᱫᱟᱜ ᱯᱟᱲᱦᱟᱣ ᱵᱟᱹᱜᱤᱭᱮᱫᱟᱭ, ᱟᱢᱤᱡ ᱵᱟᱹᱵᱩ ᱫᱚ ᱚᱞᱚᱜ ᱯᱟᱲᱦᱟᱣ ᱵᱟᱹᱜᱤ ᱠᱟᱛᱮ ᱮᱴᱟᱜ ᱥᱮᱫ ᱪᱮᱫᱟᱜ ᱮ ᱰᱟᱦᱟᱨᱟᱜ ᱠᱟᱱᱟᱭ, ᱱᱚᱜᱼᱚ ᱱᱚᱣᱟ ᱠᱚ ᱟᱨᱠᱤ, ᱱᱚᱣᱟ ᱥᱤᱥᱴᱮᱢᱮᱴᱤᱠ, ᱱᱚᱜᱼᱚ ᱱᱚᱣᱟ ᱟᱛᱳ ᱨᱮᱱᱟᱜ ᱠᱟᱴᱷᱟᱢᱳ ᱥᱮ ᱱᱚᱣᱟ ᱥᱮᱪᱮᱫ ᱞᱟᱦᱟ ᱛᱮᱫᱚ ᱱᱩᱠᱩᱣᱟᱜ ᱢᱤᱫᱴᱟᱝ ᱢᱟᱨᱟᱝ ᱨᱳᱞ ᱢᱮᱱᱟᱜ ᱛᱟᱠᱚᱣᱟ, ᱢᱟᱨᱟᱝ ᱩᱛᱟᱹᱨ ᱵᱷᱩᱢᱤᱠᱟ ᱥᱮ ᱱᱩᱠᱩᱣᱟᱜ ᱞᱟᱹᱜᱟᱱ ᱢᱤᱫᱴᱟᱝ ᱠᱟᱹᱢᱤ ᱠᱟᱱ ᱛᱟᱠᱚᱣᱟ᱾ ᱟᱨ ᱵᱟᱠᱷᱟᱱ ᱫᱚ ᱵᱟᱵᱚᱱ ᱞᱟᱦᱟ ᱫᱟᱲᱮᱭᱟᱜᱼᱟ᱾ ᱚᱱᱟ ᱫᱟᱨᱟᱭ ᱛᱮ ᱱᱩᱠᱩ ᱡᱟᱦᱟᱸ ᱯᱨᱚᱥᱟᱥᱚᱱ ᱨᱮᱱ ᱦᱚᱲ, ᱡᱟᱦᱟᱸᱭ ᱟᱵᱚᱨᱮᱱ ᱮᱢᱮᱞᱮ ᱠᱚ ᱢᱮᱱᱟᱜ ᱠᱚᱣᱟ ᱥᱮ ᱡᱟᱦᱟᱸᱭ ᱡᱚᱱᱚᱯᱨᱚᱛᱤᱱᱤᱫᱷᱤ, ᱨᱤᱯᱨᱮᱡᱮᱱᱴᱮᱴᱤᱵᱷ ᱠᱚ ᱢᱮᱱᱟᱜ ᱠᱚᱣᱟ, ᱱᱩᱠᱩ ᱴᱷᱮᱱ ᱦᱚᱸᱧ ᱱᱮᱦᱚᱨ ᱡᱚᱦᱟᱨ ᱮᱫᱟ ᱡᱮ ᱟᱯᱮ ᱢᱟᱛᱚ ᱯᱨᱚᱥᱟᱥᱚᱱ ᱨᱮᱱ ᱦᱚᱲ ᱠᱟᱱᱟ ᱯᱮ, ᱠᱷᱟᱹᱞᱤ ᱞᱟᱹᱭ ᱜᱩᱰᱩ ᱞᱮᱠᱷᱟᱱ ᱫᱚ ᱵᱟᱝ ᱜᱟᱱᱚᱜᱼᱟ ᱡᱮ ᱥᱚᱨᱠᱟᱨᱮ ᱞᱟᱹᱭ ᱠᱮᱫᱟ ᱡᱮ ᱥᱟᱱᱛᱟᱲ ᱠᱚ ᱥᱮᱪᱮᱫ ᱞᱟᱹᱜᱤᱫ ᱛᱮ ᱱᱩᱱᱟᱹᱜ ᱴᱟᱠᱟᱧ ᱵᱚᱨᱟᱫᱽᱫᱚᱭᱮᱫᱟ, ᱱᱩᱠᱩ ᱱᱩᱱᱟᱹᱜ ᱥᱩᱡᱳᱜᱽ ᱢᱮᱱᱟᱜ ᱛᱟᱠᱚᱣᱟ ᱱᱚᱣᱟ ᱥᱠᱩᱞ ᱠᱚᱞᱮᱡᱽ ᱨᱮ, ᱢᱮᱱᱠᱷᱟᱱ ᱵᱟᱠᱚ ᱦᱮᱛᱟᱣᱟᱜ ᱠᱟᱱᱟ, ᱵᱟᱠᱚ ᱥᱮᱴᱮᱨᱚᱜ ᱠᱟᱱᱟ, ᱳᱭ ᱟᱡ ᱠᱷᱮᱭᱟᱞ ᱠᱷᱩᱥᱤ ᱢᱚᱛᱚ᱾ ᱟᱫᱚ ᱚᱱᱟᱛᱮ ᱢᱟᱡᱷᱮ ᱢᱟᱡᱷᱮ ᱤᱧᱟᱹᱜ ᱩᱭᱦᱟᱹᱨ ᱦᱩᱭᱩᱜ ᱛᱤᱧᱟᱹ, ᱢᱚᱱᱮ ᱦᱩᱭᱩᱜ ᱠᱟᱱᱟ ᱟᱵᱚ ᱥᱟᱱᱛᱟᱲ ᱥᱚᱢᱟᱡᱽ ᱨᱮᱱ ᱢᱟᱱᱣᱟ ᱫᱚ ᱡᱟᱹᱱᱤᱡ ᱜᱚᱵᱷᱢᱮᱱᱴ ᱥᱟᱶ ᱦᱚᱸᱵᱚᱱ ᱪᱮᱞᱮᱧᱡᱽ ᱮᱫᱟ, ᱟᱢ ᱡᱟᱦᱟᱸ ᱛᱤᱱᱟᱹᱜ ᱥᱮᱪᱮᱫᱚᱜ ᱨᱮᱱᱟᱜ ᱥᱩᱡᱳᱜᱽ ᱤᱢᱟᱹᱧ ᱢᱮ, ᱤᱧ ᱟᱢᱟᱜ ᱚᱱᱟ ᱥᱩᱡᱳᱜᱽ ᱵᱟᱹᱧ ᱦᱟᱛᱟᱣᱟ᱾ ᱱᱚᱜᱼᱚ ᱱᱚᱝᱠᱟ ᱡᱟᱹᱱᱤᱡ ᱟᱵᱚᱣᱟᱜ ᱢᱮᱱᱴᱟᱞᱤᱴᱤ ᱥᱮ ᱢᱚᱱᱮ ᱡᱤᱣᱤ ᱛᱮᱫᱚ ᱩᱭᱦᱟᱹᱨᱚᱜ ᱠᱟᱱ ᱛᱟᱵᱚᱱᱟ᱾ ᱠᱤᱱᱛᱩ ᱵᱟᱝ, ᱱᱤᱛᱚᱜ ᱱᱚᱣᱟ ᱦᱮᱨᱟᱦᱤᱨᱤ ᱦᱮᱯᱨᱟᱣ ᱡᱩᱜᱽ ᱨᱮ ᱥᱮᱪᱮᱫ ᱛᱮᱫᱚ ᱟᱵᱚ ᱥᱚᱨᱮᱥᱚᱜ ᱦᱩᱭᱩᱜ ᱠᱟᱱ ᱛᱟᱵᱚᱱ ᱠᱷᱟᱱ, ᱯᱨᱚᱥᱟᱥᱚᱱ ᱨᱮ ᱡᱟᱦᱟᱸᱭ ᱢᱚᱱᱛᱨᱤ, ᱮᱢᱮᱞᱮ, ᱮᱢᱯᱤ ᱠᱚ ᱛᱟᱦᱮᱱ ᱠᱟᱱᱟ, ᱱᱩᱠᱩ ᱦᱚᱸ ᱟᱛᱳ ᱨᱮ ᱪᱟᱞᱟᱣ ᱠᱟᱛᱮ ᱟᱛᱳ ᱨᱮᱱ ᱦᱚᱲ ᱵᱩᱡᱷᱟᱹᱣ ᱠᱚ ᱦᱩᱭᱩᱜᱼᱟ, ᱮᱵᱚᱝ ᱟᱵᱚ ᱢᱟᱹᱡᱷᱤ ᱜᱚᱰᱮᱛ ᱠᱚ, ᱡᱮ ᱱᱤᱛᱚᱜ ᱫᱚ ᱥᱮᱪᱮᱫ ᱨᱮᱱᱟᱜ ᱢᱤᱫᱴᱟᱝ ᱱᱚᱣᱟ ᱫᱚ ᱞᱟᱹᱠᱛᱤ ᱥᱮᱴᱮᱨ ᱟᱠᱟᱱ ᱛᱟᱵᱚᱱᱟ᱾ ᱟᱨ ᱱᱤᱛᱚᱜ ᱟᱯᱮ ᱱᱩᱱᱟᱹᱜ ᱢᱤᱫᱴᱟᱝ ᱱᱟᱯᱟᱭ ᱡᱟᱹᱛ ᱠᱟᱱᱟ ᱯᱮ, ᱟᱯᱮ ᱫᱚ ᱱᱚᱜᱼᱚᱭ ᱡᱟᱦᱟᱸ ᱛᱤᱱᱟᱹᱜ ᱜᱮ ᱟᱵᱚᱨᱮᱱ ᱢᱮᱱᱟᱜ ᱠᱚ ᱛᱟᱵᱚᱱᱟ, ᱥᱮᱪᱮᱫ ᱨᱮᱱᱟᱜ ᱚᱱᱠᱟ ᱵᱟᱵᱚᱱ ᱛᱚᱫᱵᱤᱞ ᱟᱠᱟᱫ ᱠᱚ ᱨᱮᱦᱚᱸ, ᱠᱤᱱᱛᱩ ᱱᱚᱣᱟ ᱫᱚ ᱱᱚᱜᱼᱚ ᱱᱚᱝᱠᱟ ᱠᱟᱛᱮ ᱤᱭᱟᱹᱣ ᱠᱟᱱᱟ, ᱢᱤᱫᱴᱟᱝ ᱪᱮᱛᱟᱱ ᱠᱷᱚᱱ ᱠᱚ ᱮᱨ ᱜᱚᱫ ᱠᱟᱫᱟ, ᱟᱡ ᱛᱮᱜᱮ ᱫᱟᱨᱮᱭᱮᱱᱟ, ᱦᱟᱨᱟᱭᱮᱱᱟ, ᱱᱚᱜᱼᱚ ᱱᱚᱝᱠᱟ ᱵᱤᱱ ᱡᱚᱜᱟᱣ ᱵᱤᱱ ᱡᱚᱛᱚᱱ ᱛᱮᱜᱮ ᱡᱮᱨᱚᱠᱚᱢ ᱫᱟᱨᱮ ᱦᱟᱨᱟᱜᱼᱟ, ᱚᱱᱠᱟ ᱜᱮ ᱟᱵᱚᱨᱮᱱ ᱢᱟᱹᱭ ᱵᱟᱹᱵᱩ ᱠᱚ ᱱᱤᱛᱚᱜ ᱡᱩᱫᱤ ᱟᱵᱚᱨᱮᱱ ᱢᱚᱬᱮ ᱵᱟᱵᱟ ᱛᱮ ᱛᱩᱱᱠᱷᱤ ᱛᱚᱞᱟᱥ ᱠᱟᱛᱮ ᱥᱮᱪᱮᱫ ᱰᱟᱦᱟᱨ ᱛᱮᱠᱚ ᱰᱟᱦᱨᱟᱣ ᱠᱚᱣᱟ, ᱥᱮᱪᱮᱫ ᱫᱚ ᱠᱤᱱᱛᱩ ᱢᱟᱱᱮ ᱞᱟᱦᱟᱜ ᱜᱮ ᱛᱟᱵᱚᱱᱟ᱾ ᱮᱠᱟᱞ ᱛᱮᱜᱮ, ᱮᱠᱟᱞ ᱛᱮᱜᱮ᱾ ᱪᱮᱫᱟᱜ ᱥᱮ ᱱᱚᱜᱼᱚᱭ ᱛᱚᱵᱚᱱ ᱧᱮᱞ ᱟᱠᱟᱫᱟ ᱛᱚ, ᱡᱮ ᱡᱟᱦᱟᱸ ᱡᱟᱦᱟᱸ ᱤᱥᱠᱩᱞ ᱠᱚᱞᱮᱡᱽ ᱠᱚᱨᱮ ᱢᱟᱹᱭ ᱵᱟᱹᱵᱩ ᱠᱚᱠᱚ ᱯᱟᱲᱦᱟᱜᱼᱟ, ᱩᱱᱠᱩ ᱥᱟᱢᱟᱝ ᱨᱮ ᱱᱤᱛᱚᱜ ᱢᱤᱫᱴᱟᱝ ᱪᱮᱞᱮᱧᱡᱽ ᱦᱮᱡ ᱟᱠᱟᱱᱟ᱾ ᱪᱮᱞᱮᱧᱡᱽ᱾ ᱤᱧᱤᱡ ᱜᱤᱫᱽᱨᱟᱹ ᱠᱚᱞᱮᱡᱽ ᱨᱮ ᱯᱟᱲᱦᱟᱜ ᱠᱟᱱᱟᱭ ᱥᱮ ᱡᱚᱠᱷᱚᱱ ᱜᱮ ᱯᱟᱲᱦᱟᱜ ᱠᱟᱱᱟᱭ, ᱛᱟᱦᱚᱞᱮ ᱪᱤᱠᱟᱹᱜ ᱠᱟᱱᱟ, ᱟᱵᱚᱨᱮᱱ ᱡᱟᱦᱟᱸ ᱛᱤᱱᱟᱹᱜ ᱤᱱᱴᱮᱞᱮᱠᱪᱩᱭᱮᱞ ᱠᱚ ᱢᱮᱱᱟᱜ ᱠᱚ ᱛᱟᱵᱚᱱᱟ, ᱩᱱᱠᱩ ᱤᱱᱴᱮᱞᱮᱠᱪᱩᱭᱮᱞ ᱠᱚ ᱴᱟᱭᱤᱢ ᱴᱩ ᱴᱟᱭᱤᱢ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱪᱟᱞᱟᱣ ᱠᱟᱛᱮ ᱩᱱᱠᱩ ᱢᱟᱹᱭ ᱵᱟᱹᱵᱩ ᱠᱚ ᱢᱮᱛᱟ ᱠᱚ ᱦᱩᱭᱩᱜᱼᱟ ᱡᱮ ᱟᱵᱚ ᱥᱟᱢᱟᱝ ᱨᱮ ᱢᱤᱫᱴᱟᱝ ᱨᱤᱞᱟᱹᱢᱟᱞᱟ ᱢᱤᱫᱴᱟᱝ ᱚᱠᱛᱚ ᱥᱮ ᱥᱚᱝᱡᱳᱜᱽ ᱫᱟᱨᱟᱭ ᱠᱟᱱᱟ, ᱡᱮ ᱟᱵᱚᱱᱟᱜ ᱟᱹᱠᱷᱤᱨ ᱢᱟᱨᱥᱟᱞ ᱨᱮᱱᱟᱜ ᱟᱺᱜᱤᱵᱷᱟᱨ ᱫᱚ ᱟᱯᱮ ᱜᱚᱜ ᱛᱮᱜᱮ ᱦᱩᱭᱩᱜ ᱛᱟᱯᱮᱭᱟ᱾ ᱟᱯᱮ ᱱᱤᱛᱚᱜ ᱠᱷᱚᱱ ᱜᱮ ᱥᱟᱯᱲᱟᱜ ᱛᱟᱵᱚᱱ ᱯᱮ᱾ ᱱᱚᱜᱼᱚ ᱱᱚᱣᱟ ᱠᱚᱱᱥᱮᱯᱴ ᱩᱱᱠᱩ ᱪᱟᱞ ᱟᱠᱚ ᱦᱩᱭᱩᱜᱼᱟ᱾ ᱡᱮᱢᱚᱱ ᱤᱧ ᱠᱚᱞᱮᱡᱽ ᱨᱤᱧ ᱯᱟᱲᱦᱟᱣ ᱟᱠᱟᱱᱟ ᱩᱱ ᱥᱚᱢᱚᱭ, ᱚᱠᱚᱭ ᱦᱚᱸ ᱤᱧ ᱫᱚ ᱵᱟᱠᱚ ᱞᱟᱹᱭ ᱠᱟᱣᱫᱤᱧᱟ᱾ ᱟᱞᱮ ᱡᱟᱦᱟᱸ ᱛᱤᱱᱟᱹᱜ ᱜᱟᱛᱮ ᱞᱮ ᱛᱟᱦᱮᱸ ᱠᱟᱱᱟ, ᱢᱚᱱ ᱢᱚᱱ ᱛᱮᱜᱮ ᱞᱮ ᱯᱟᱲᱦᱟᱣ ᱠᱟᱱᱟ, ᱢᱚᱱ ᱢᱚᱱ ᱛᱮᱜᱮ ᱞᱮ ᱩᱭᱦᱟᱹᱨ ᱵᱷᱟᱵᱽᱱᱟ ᱠᱟᱫᱟ, ᱭᱟ ᱛᱟᱦᱞᱮ ᱟᱵᱚ ᱫᱚ ᱠᱚᱞᱮᱡᱽ ᱯᱟᱥ ᱠᱟᱛᱮ ᱪᱮᱫ ᱵᱚᱱ ᱪᱤᱠᱟᱹᱭᱟ, ᱱᱚᱜᱼᱚ ᱱᱚᱣᱟ ᱢᱤᱫᱴᱟᱝ᱾ ᱠᱤᱱᱛᱩ ᱱᱤᱛᱚᱜ ᱡᱩᱫᱤ ᱟᱵᱚᱨᱮᱱ ᱡᱟᱦᱟᱸ ᱛᱤᱱᱟᱹᱜ ᱤᱱᱴᱮᱞᱮᱠᱪᱩᱭᱮᱞ ᱠᱚ ᱢᱮᱱᱟᱜ ᱠᱚᱣᱟ, ᱡᱮᱢᱚᱱ ᱟᱵᱚᱣᱟᱜ ᱡᱟᱦᱟᱸ ᱜᱟᱶᱛᱟ ᱠᱚ ᱢᱮᱱᱟᱜᱼᱟ, ᱚᱱᱚᱞᱤᱭᱟᱹ ᱜᱟᱶᱛᱟ ᱠᱚ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜᱼᱟ, ᱥᱮ ᱟᱨᱦᱚᱸ ᱥᱩᱵᱩᱫᱤᱭᱟᱹ ᱜᱟᱶᱛᱟ ᱠᱚ ᱢᱮᱱᱟᱜᱼᱟ, ᱱᱩᱠᱩ ᱜᱟᱶᱛᱟ ᱠᱚ ᱪᱟᱞᱟᱣ ᱠᱟᱛᱮ ᱟᱵᱚᱨᱮᱱ ᱡᱟᱦᱟᱸᱭ ᱯᱟᱹᱴᱷᱩᱣᱟᱹ, ᱡᱟᱦᱟᱸᱭ ᱠᱚᱫᱚ ᱛᱮᱦᱮᱧ ᱫᱚ ᱟᱵᱚ ᱥᱟᱢᱟᱱᱚᱢ ᱵᱟᱨᱟᱠ ᱱᱩᱠᱩ ᱫᱩᱨᱤᱵᱽ ᱠᱟᱱ ᱛᱟᱵᱚᱱᱟ ᱠᱚ, ᱱᱩᱠᱩ ᱫᱚ ᱟᱵᱚ ᱡᱚᱜᱟᱣ ᱡᱚᱛᱚᱱ ᱛᱮᱜᱮ ᱦᱩᱭᱩᱜ ᱛᱟᱵᱚᱱᱟ᱾ ᱟᱫᱚ ᱱᱤᱛᱚᱜ ᱫᱚ ᱡᱚᱜᱟᱣ ᱡᱚᱛᱚᱱ ᱡᱚᱠᱷᱚᱱ ᱜᱮ ᱦᱩᱭᱩᱜ ᱠᱟᱱ ᱛᱟᱢᱟ, ᱥᱮᱪᱮᱫ ᱫᱚ ᱠᱤᱱᱛᱩ ᱡᱚᱠᱷᱚᱱ ᱜᱮᱢ ᱥᱮᱪᱮᱫᱚᱜ ᱞᱟᱹᱜᱤᱫ ᱛᱮ ᱟᱢᱨᱮᱱ ᱢᱟᱹᱭ ᱵᱟᱹᱵᱩ ᱠᱚᱢ ᱰᱟᱦᱨᱟᱣ ᱠᱚᱣᱟ, ᱚᱱᱟ ᱯᱚᱨᱤᱵᱮᱥ ᱛᱮᱫ ᱫᱚ ᱫᱚᱨᱠᱟᱨᱚᱜ ᱠᱟᱱᱟ᱾ ᱮᱠᱟᱞ ᱛᱮᱜᱮ, ᱮᱠᱟᱞ ᱛᱮᱜᱮ᱾ ᱟᱫᱚ ᱱᱤᱛᱚᱜ ᱫᱚ ᱚᱱᱟ ᱯᱚᱨᱤᱵᱮᱥ ᱫᱚ ᱠᱤᱱᱛᱩ ᱟᱵᱚ ᱮᱢ ᱛᱮᱜᱮ ᱦᱩᱭᱩᱜ ᱛᱟᱵᱚᱱᱟ᱾ ᱱᱤᱛᱚᱜ ᱥᱮᱫᱟᱭ ᱞᱮᱠᱟ, ᱥᱮᱫᱟᱭ ᱦᱚᱸ ᱯᱚᱨᱤᱵᱮᱥ ᱫᱚ ᱛᱟᱦᱮᱸ ᱠᱟᱱ ᱜᱮ, ᱛᱚᱵᱮ ᱱᱮᱛᱟᱨ ᱵᱟᱹᱭ ᱵᱟᱹᱭ ᱛᱮ ᱱᱚᱝᱠᱟ ᱮᱢᱚᱱ, ᱵᱟᱝ ᱫᱚ ᱦᱚᱭ ᱦᱤᱸᱥᱤᱫ ᱨᱮᱱᱟᱜ ᱚᱨᱥᱚᱝ ᱜᱮ, ᱵᱟᱝ ᱫᱚ ᱪᱮᱫ ᱠᱟᱱᱟ, ᱵᱟᱝ ᱫᱚ ᱡᱩᱜᱽ ᱨᱮᱱᱟᱜ ᱟᱹᱨᱩ ᱯᱷᱮᱨᱟᱣ ᱛᱮ ᱱᱤᱛᱚᱜ ᱫᱚ ᱱᱚᱝᱠᱟ ᱦᱩᱭ ᱟᱠᱟᱱᱟ, ᱟᱛᱳ ᱫᱤᱥᱚᱢ ᱨᱮ ᱚᱱᱟ ᱯᱚᱨᱤᱵᱮᱥ ᱵᱟᱹᱱᱩᱜ, ᱚᱞᱚᱜ ᱯᱟᱲᱦᱟᱣ ᱯᱚᱨᱤᱵᱮᱥ ᱜᱮ ᱵᱟᱹᱱᱩᱜᱼᱟ᱾ ᱵᱟᱹᱱᱩᱜᱼᱟ᱾ ᱱᱤᱛᱚᱜ ᱫᱚ ᱥᱮᱫᱟᱭ ᱠᱷᱚᱱ ᱜᱮ ᱡᱟᱦᱟᱸ ᱵᱚᱱ ᱧᱮᱞ ᱟᱹᱜᱩᱭᱮᱫᱟ, ᱦᱟᱺᱰᱤ ᱯᱟᱹᱣᱨᱟᱹ ᱛᱮ ᱟᱨᱦᱚᱸ ᱫᱚᱢᱮ ᱵᱚᱱ ᱟᱥᱚᱠᱛᱚ ᱪᱟᱵᱟᱜ ᱠᱟᱱᱟ᱾ ᱱᱚᱝᱠᱟ ᱪᱟᱵᱟᱜ ᱠᱟᱱᱟ, ᱵᱮᱯᱚᱨᱳᱣᱟ ᱪᱟᱵᱟᱜ ᱠᱟᱱᱟ ᱵᱚᱱ᱾ ᱡᱟᱨ ᱯᱷᱚᱞᱮ ᱪᱤᱠᱟᱹᱜ ᱠᱟᱱᱟ, ᱟᱵᱚᱨᱮᱱ ᱢᱟᱹᱭ ᱵᱟᱹᱵᱩ ᱠᱚ ᱡᱮ ᱨᱤᱞᱟᱹᱢᱟᱞᱟ ᱥᱟᱺᱦᱤᱡ ᱥᱟᱸᱦᱮᱫ ᱠᱟᱛᱮ ᱡᱮ ᱚᱞᱚᱜ ᱯᱟᱲᱦᱟᱣ ᱥᱮᱫ ᱛᱮᱠᱚ ᱞᱟᱦᱟᱜᱼᱟ, ᱚᱱᱟ ᱢᱤᱫᱴᱟᱝ ᱯᱚᱨᱤᱵᱮᱥ ᱵᱟᱠᱚ ᱧᱟᱢ ᱮᱫᱟ ᱠᱚ᱾ ᱟᱫᱚ ᱤᱧᱟᱹᱜ ᱚᱱᱟ ᱛᱷᱟᱹᱨᱤ ᱫᱟᱠᱟ ᱜᱟᱭᱟᱱ ᱨᱮ ᱚᱱᱟᱛᱮ ᱯᱚᱨᱟᱱ 2 ᱨᱮᱭᱟᱜ ᱡᱟᱦᱟᱸ ᱠᱮᱨᱮᱠᱴᱟᱨ ᱤᱧ ᱤᱭᱟᱹ ᱠᱟᱫᱟ, ᱟᱪᱪᱷᱟ᱾ ᱚᱸᱰᱮ ᱵᱟᱵᱞᱩᱭ ᱯᱟᱲᱦᱟᱜ ᱠᱟᱱᱟᱭ, ᱦᱮᱡ ᱟᱠᱟᱱᱟ ᱠᱚ ᱯᱚᱨᱟᱱ ᱟᱨ ᱟᱡ ᱨᱮᱱ ᱜᱟᱛᱮ ᱦᱟᱹᱱᱩ ᱠᱟᱹᱱᱩ ᱠᱚ ᱦᱮᱡ ᱟᱠᱟᱱ ᱛᱮ ᱚᱸᱰᱮ ᱠᱚ ᱵᱷᱚᱡᱚᱨ ᱵᱷᱚᱡᱚᱨᱚᱜ ᱠᱟᱱᱟ᱾ ᱟᱨ ᱟᱨᱦᱚᱸ ᱠᱚ ᱩᱱᱤ ᱠᱚ ᱜᱮᱭᱟᱱ ᱠᱚ ᱮᱢᱟᱭ ᱠᱟᱱᱟ, "ᱵᱟᱹᱵᱩ ᱵᱷᱟᱜᱮ ᱞᱮᱠᱟ ᱯᱟᱲᱦᱟᱜ ᱢᱮ, ᱟᱞᱮ ᱫᱚ ᱧᱩ ᱦᱚᱪᱚ ᱟᱞᱮ ᱢᱮ, ᱟᱯᱮ ᱫᱚ ᱵᱷᱟᱜᱮ ᱞᱮᱠᱟ ᱯᱟᱲᱦᱟᱜ ᱯᱮ᱾" ᱛᱟᱨᱯᱚᱨᱮ ᱡᱚᱠᱷᱚᱱ ᱟᱨᱚ ᱚᱸᱰᱮ ᱜᱮ ᱰᱤᱵᱟᱹ ᱨᱮ ᱴᱷᱩᱱᱴᱟᱹ ᱯᱩᱸᱜᱤ ᱫᱷᱚᱨᱟᱣᱮᱫ ᱛᱮ ᱛᱷᱩᱠᱲᱟᱹᱣ ᱤᱨᱤᱡ ᱠᱮᱫ ᱛᱮ ᱟᱨᱚᱭ ᱢᱮᱛᱟᱭ ᱠᱟᱱᱟ, "ᱫᱩ ᱵᱟᱹᱵᱩ ᱫᱮᱭᱟ ᱥᱤᱞᱟᱹᱭ ᱟᱹᱜᱩᱭ ᱢᱮ᱾" ᱫᱮᱭᱟ ᱥᱤᱞᱟᱹᱭ ᱡᱚᱠᱷᱚᱱ ᱜᱮ ᱵᱟᱭ ᱟᱹᱜᱩ ᱞᱮᱫᱟ, ᱟᱡ ᱵᱟᱭ ᱠᱟᱛᱷᱟ ᱡᱚᱠᱷᱚᱱ ᱵᱟᱭ ᱟᱸᱡᱚᱢ ᱮᱫᱟ, ᱟᱡ ᱵᱟ ᱩᱱ ᱥᱚᱢᱚᱭ ᱟᱡ ᱡᱟᱱᱟᱢ ᱜᱤᱫᱽᱨᱟᱹ ᱜᱮ ᱩᱱᱤ ᱫᱟᱞᱮ ᱠᱟᱱᱟᱭ᱾ ᱮᱵᱚᱝ ᱨᱟᱹᱜᱤ ᱛᱮ ᱚᱱᱮ ᱡᱮ ᱦᱟᱺᱰᱤ ᱯᱟᱹᱣᱨᱟᱹ ᱧᱩ ᱠᱟᱫᱟ, ᱚᱱᱟ ᱨᱟᱹᱜᱤ ᱪᱚᱲᱟ ᱛᱮ ᱩᱱᱤ ᱜᱤᱫᱽᱨᱟᱹᱣᱟᱜ ᱜᱮ ᱚᱱᱟ ᱯᱚᱛᱚᱵ ᱠᱚᱭ ᱚᱲᱮᱡ ᱪᱷᱤᱨᱤ ᱪᱷᱤᱱᱴᱤ ᱠᱮᱫ ᱛᱟᱭᱟ᱾ ᱟᱨᱚ ᱱᱚᱣᱟ ᱦᱚᱸᱭ ᱢᱮᱛᱟᱭ ᱠᱟᱱᱟ, ᱞᱟᱹᱭᱫᱟᱭ, "ᱱᱚᱜᱼᱚ ᱱᱟ ᱢᱟᱱᱮ ᱯᱚᱛᱚᱵ ᱯᱟᱲᱦᱟᱣ ᱠᱟᱛᱮ ᱱᱚᱜᱼᱚᱭ ᱜᱮᱭᱟᱱᱮᱢ ᱟᱨᱡᱟᱣ ᱛᱮ ᱛᱮᱦᱮᱧ ᱢᱚᱪᱟ ᱥᱟᱲᱟᱵᱚᱜ ᱠᱟᱱ ᱛᱟᱢᱟ, ᱱᱚᱣᱟ ᱜᱮᱞᱟᱝ ᱚᱲᱮᱡ ᱜᱤᱰᱤ ᱛᱟᱢᱟ᱾" ᱟᱫᱚ ᱤᱱᱠᱟᱱ ᱜᱮ ᱦᱟᱹᱱᱩ ᱠᱟᱹᱱᱩ ᱟᱡᱨᱮᱱ ᱜᱟᱛᱮ ᱡᱟᱦᱟᱸᱭ ᱯᱟᱹᱣᱨᱟᱹ ᱧᱩ ᱛᱮᱠᱤᱱ ᱜᱷᱩᱨᱟᱹᱣ ᱠᱟᱱᱟ, ᱞᱟᱹᱭᱫᱟᱭ, "ᱯᱚᱨᱟᱱ ᱫᱟᱫᱟ, ᱟᱛᱟᱨᱟᱜ ᱢᱮ, ᱟᱨ ᱱᱩᱭ ᱫᱚ ᱚᱞᱚᱜ ᱯᱟᱲᱦᱟᱜ ᱫᱚ ᱟᱞᱚᱢ ᱥᱮᱬᱟ ᱦᱚᱪᱚᱭᱮᱭᱟ, ᱱᱩᱭ ᱫᱚ ᱜᱩᱛᱤ ᱠᱟᱭ ᱢᱮ᱾ ᱛᱮᱦᱮᱧ ᱛᱮᱜᱮ ᱱᱚᱜᱼᱚᱭ ᱟᱢᱟᱜ ᱠᱟᱛᱷᱟ ᱵᱟᱭ ᱟᱸᱡᱚᱢ ᱮᱫᱟ, ᱱᱩᱠᱩ ᱜᱮ ᱫᱷᱤᱱᱟᱹᱝ ᱦᱤᱞᱳᱜ ᱮᱸᱜᱟᱛᱮ ᱱᱩᱠᱩ ᱫᱚ ᱵᱚᱦᱚᱜ ᱪᱮᱛᱟᱱ ᱨᱮ ᱦᱟᱯᱟ ᱦᱩᱨ ᱦᱩᱨ ᱠᱚ ᱟᱹᱪᱩᱨᱟ᱾" ᱱᱚᱜᱼᱚ ᱱᱟ ᱯᱚᱨᱤᱵᱮᱥ ᱫᱚ ᱛᱷᱟᱹᱨᱤ ᱫᱟᱠᱟ ᱨᱮ ᱢᱮᱫ ᱫᱟᱜ ᱨᱮᱱᱟᱜ ᱡᱟᱦᱟᱸ ᱜᱟᱭᱟᱱ ᱨᱮ ᱡᱟᱦᱟᱸ ᱪᱤᱛᱟᱹᱨ ᱡᱷᱟᱞᱠᱟᱣ ᱟᱠᱟᱱᱟ, ᱚᱱᱟ ᱪᱤᱛᱟᱹᱨ ᱱᱤᱛᱚᱜ ᱜᱚᱴᱟ ᱠᱷᱮᱨᱣᱟᱞ ᱥᱟᱶᱛᱟ ᱨᱮ ᱱᱤᱛ ᱦᱚᱸ ᱢᱮᱱᱟᱜ ᱜᱮᱭᱟ᱾ ᱚᱱᱟᱛᱮ ᱥᱟᱶᱛᱟ ᱢᱟᱱᱣᱟ ᱴᱷᱮᱱ ᱤᱱᱟᱹᱛᱮ ᱤᱧᱟᱹᱜ ᱡᱤᱣᱤ ᱜᱟᱹᱦᱤᱨ ᱱᱮᱦᱚᱨ ᱛᱟᱦᱮᱱ ᱠᱟᱱ ᱛᱤᱧᱟ ᱡᱮ ᱟᱵᱚᱨᱮᱱ ᱥᱟᱢᱟᱱᱚᱢ ᱵᱟᱨᱟᱠ ᱡᱟᱦᱟᱸᱭ ᱢᱟᱹᱭ ᱵᱟᱹᱵᱩ ᱠᱚ, ᱡᱟᱦᱟᱸᱭ ᱱᱤᱛᱚᱜ ᱞᱟᱦᱟᱜ ᱞᱟᱹᱜᱤᱫ ᱛᱮᱠᱚ ᱨᱩᱠ ᱴᱷᱩᱠᱟᱹᱣ ᱪᱟᱵᱟ ᱟᱠᱟᱱ ᱛᱟᱦᱮᱸ, ᱛᱮᱦᱮᱧ ᱜᱟᱯᱟ ᱱᱚᱜᱼᱚᱭ ᱵᱟᱵᱚᱱ ᱧᱮᱞᱮᱫ ᱠᱚᱣᱟ᱾ ᱮᱠᱟᱞ᱾ ᱱᱚᱝᱠᱟᱱ ᱯᱚᱨᱤᱵᱮᱥ ᱛᱟᱞᱟᱛᱮ ᱨᱮᱦᱚᱸ ᱱᱩᱠᱩ ᱫᱚ ᱠᱤᱱᱛᱩ ᱤᱱᱴᱮᱞᱮᱠᱪᱩᱭᱮᱞ ᱠᱚ ᱛᱮᱭᱟᱨᱚᱜ ᱠᱟᱱ ᱛᱟᱵᱚᱱᱟ᱾ ᱱᱤᱛᱚᱜ ᱠᱚ ᱰᱟᱠᱛᱟᱨᱚᱜ ᱠᱟᱱ ᱛᱟᱵᱚᱱᱟ, ᱤᱧᱡᱤᱱᱤᱭᱟᱨᱚᱜ ᱠᱟᱱ ᱛᱟᱵᱚᱱᱟ ᱠᱚ, ᱵᱮᱨᱤᱥᱴᱟᱨᱚᱜ ᱠᱟᱱ ᱛᱟᱵᱚᱱᱟ ᱠᱚ, ᱯᱷᱚᱨᱮᱱ ᱠᱟᱱᱴᱨᱤ ᱠᱚ ᱪᱟᱞᱟᱜ ᱠᱟᱱᱟ᱾ ᱠᱟᱡᱮᱭ ᱟᱠᱚᱣᱟᱜ ᱪᱮᱥᱴᱟ ᱛᱮ, ᱛᱟᱦᱞᱮ ᱥᱚᱢᱟᱡᱽ ᱠᱤ ᱱᱩᱠᱩ ᱜᱚᱲᱚ ᱵᱟᱭ ᱮᱢᱟ ᱠᱚᱣᱟᱭ? ᱱᱤᱛᱚᱜ ᱟᱵᱚᱨᱮᱱ ᱡᱟᱦᱟᱸᱭ ᱥᱚᱢᱟᱡᱽ ᱨᱮᱱ ᱞᱟᱹᱣᱲᱤᱭᱟᱹ, ᱥᱚᱢᱟᱡᱽ ᱨᱮᱱ ᱞᱟᱹᱣᱲᱤᱭᱟᱹ ᱫᱚ ᱚᱠᱚᱭ? ᱥᱚᱢᱟᱡᱽ ᱨᱮᱱ ᱞᱟᱹᱣᱲᱤᱭᱟᱹ ᱫᱚ ᱟᱵᱚ ᱜᱮ, ᱦᱮᱸ᱾ ᱟᱭᱳ ᱵᱟᱵᱟ ᱜᱮ, ᱟᱛᱳ ᱨᱮᱱ ᱜᱟᱹᱞᱤᱢ ᱠᱚᱜᱮ᱾ ᱱᱩᱠᱩ ᱜᱮ ᱟᱛᱳ ᱨᱮᱱ ᱦᱚᱲ ᱠᱚ ᱴᱷᱤᱠ ᱴᱷᱟᱠ ᱞᱮᱱᱠᱷᱟᱱ ᱜᱮ ᱥᱚᱢᱟᱡᱽ ᱴᱷᱤᱠ ᱴᱷᱟᱠᱚᱜᱼᱟ, ᱥᱚᱢᱟᱡᱽ ᱴᱷᱤᱠ ᱴᱷᱟᱠ ᱞᱮᱱᱠᱷᱟᱱ ᱜᱮ ᱟᱵᱚᱣᱟᱜ ᱯᱚᱨᱤᱵᱮᱥ ᱴᱷᱤᱠ ᱴᱷᱟᱠᱚᱜᱼᱟ, ᱟᱵᱚᱨᱮᱱ ᱢᱟᱹᱭ ᱵᱟᱹᱵᱩ ᱠᱚᱦᱚᱸ ᱥᱮᱪᱮᱫ ᱛᱮᱠᱚ ᱞᱟᱦᱟᱜ ᱛᱟᱵᱚᱱᱟ ᱟᱨᱠᱤ᱾ ᱮᱠᱟᱞ ᱛᱮᱜᱮ, ᱮᱠᱟᱞ ᱛᱮᱜᱮ᱾ ᱱᱚᱜᱼᱚ ᱱᱚᱣᱟ ᱥᱮᱪᱮᱫ ᱤᱫᱤ ᱠᱟᱛᱮ ᱫᱚ ᱤᱧᱟᱹᱜ ᱱᱚᱣᱟ ᱠᱚᱱᱥᱮᱯᱴ, ᱱᱚᱣᱟ ᱠᱚᱱᱥᱮᱯᱴ ᱫᱚ ᱠᱷᱟᱹᱞᱤ ᱤᱧᱟᱹᱜ ᱥᱩᱢᱩᱝ ᱫᱚ ᱵᱟᱝ, ᱱᱚᱣᱟ ᱫᱚ ᱫᱷᱟᱹᱨᱛᱤ ᱡᱟᱠᱟᱛ ᱨᱮᱱ ᱥᱟᱱᱛᱟᱲ ᱠᱚ ᱱᱚᱣᱟ ᱫᱚ ᱦᱟᱛᱟᱣ ᱞᱟᱹᱠᱛᱤᱜ ᱠᱟᱱ ᱛᱟᱵᱚᱱᱟ ᱛᱮᱦᱮᱧᱟᱜ ᱱᱚᱣᱟ ᱵᱟᱨᱟᱵᱟᱨᱤ ᱡᱩᱜᱽ ᱨᱮᱫᱚ᱾ ᱮᱠᱟᱞ ᱛᱮᱜᱮ ᱜᱚᱢᱠᱮ᱾ ᱟᱨᱚ ᱡᱩᱫᱤ ᱟᱹᱱ ᱟᱹᱨᱤ ᱨᱮᱱᱟᱜ ᱡᱩᱫᱤ ᱠᱟᱛᱷᱟᱧ ᱞᱟᱹᱭᱟ ᱜᱚᱢᱠᱮ, ᱡᱟᱦᱟᱸ ᱞᱮᱠᱟ ᱥᱟᱶᱛᱟ ᱥᱚᱢᱟᱡᱽ ᱡᱟᱦᱟᱸ ᱟᱹᱱ ᱟᱹᱨᱤ ᱨᱮᱱᱟᱜ ᱠᱟᱛᱷᱟᱧ ᱞᱟᱹᱭᱫᱟ, ᱟᱹᱰᱤ ᱡᱟᱭᱜᱟ ᱨᱮ ᱱᱤᱛᱚᱜ ᱧᱮᱞᱚᱜ ᱠᱟᱱᱟ ᱡᱟᱹᱥᱛᱤ ᱠᱟᱛᱮ, ᱥᱚᱦᱚᱨ ᱵᱟᱡᱟᱨ ᱠᱚᱨᱮ ᱡᱟᱹᱥᱛᱤ ᱠᱟᱛᱮ ᱧᱮᱞᱚᱜ ᱠᱟᱱᱟ ᱱᱚᱣᱟ ᱟᱹᱱ ᱟᱹᱨᱤ ᱵᱟᱝ ᱢᱟᱱᱟᱣ ᱵᱟᱛᱟᱣ ᱠᱟᱱᱟ᱾ ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ ᱵᱷᱟᱵᱽᱱᱟ ᱠᱚ ᱢᱮᱱᱟᱜᱼᱟ? ᱟᱫᱚ ᱱᱚᱣᱟ ᱫᱚ ᱟᱹᱱ ᱟᱹᱨᱤ ᱫᱚ ᱵᱟᱠᱚ ᱢᱟᱱᱟᱣ ᱵᱟᱛᱟᱣ ᱜᱮᱭᱟ᱾ ᱠᱟᱨᱚᱱ ᱦᱩᱭᱩᱜ ᱠᱟᱱᱟ, ᱥᱟᱱᱛᱟᱲ ᱥᱚᱢᱟᱡᱽ ᱫᱚ ᱟᱵᱚ ᱟᱹᱰᱤ ᱥᱮᱫᱟᱭ ᱠᱷᱚᱱ ᱜᱮᱵᱚᱱ ᱵᱟᱰᱟᱭᱟ, ᱱᱚᱣᱟ ᱫᱚ ᱤᱧ ᱟᱢ ᱫᱚ ᱵᱟᱠᱚ ᱛᱮᱭᱟᱨ ᱟᱠᱟᱫᱟ, ᱡᱟᱦᱟᱸᱭ ᱢᱟᱹᱱᱢᱤ ᱦᱚᱸ ᱵᱟᱭ ᱛᱮᱭᱟᱨ ᱟᱠᱟᱫᱟᱭ᱾ ᱱᱚᱣᱟ ᱠᱚᱫᱚ ᱵᱚᱸᱜᱟ ᱵᱩᱨᱩ ᱡᱟᱦᱟᱸᱭ ᱟᱵᱚᱭᱤᱡ ᱥᱤᱨᱡᱚᱱᱤᱭᱟᱹ ᱵᱟᱵᱟ, ᱡᱟᱦᱟᱸ ᱞᱤᱴᱟᱹ ᱜᱚᱸᱥᱟᱭ, ᱢᱟᱨᱟᱝ ᱵᱩᱨᱩ, ᱱᱩᱠᱩ ᱵᱚᱸᱜᱟ ᱵᱩᱨᱩ ᱠᱚᱜᱮ ᱟᱵᱚ ᱫᱚᱠᱚ ᱩᱫᱩᱜ ᱴᱷᱤᱠᱟᱹ ᱟᱠᱟᱫ ᱵᱚᱱᱟ ᱡᱮ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱛᱤᱱᱟᱹᱜ ᱟᱹᱱ ᱟᱹᱨᱤ ᱠᱚ ᱢᱮᱱᱟᱜ ᱛᱟᱵᱚᱱᱟ, ᱱᱚᱣᱟ ᱠᱚᱫᱚ ᱢᱟᱱᱮ ᱩᱫᱩᱜ ᱴᱷᱤᱠᱟᱹ ᱠᱟᱜ ᱵᱚᱱᱟ ᱠᱚ᱾ ᱟᱨ ᱚᱱᱟ ᱞᱮᱠᱟ ᱛᱮᱜᱮ ᱥᱮᱫᱟᱭ ᱦᱟᱯᱲᱟᱢ ᱠᱚ ᱩᱱᱠᱩ ᱵᱚᱸᱜᱟ ᱵᱩᱨᱩᱣᱟᱜ ᱚᱱᱟ ᱟᱲᱟᱝ, ᱩᱱᱠᱩᱣᱟᱜ ᱚᱱᱟ ᱠᱟᱛᱷᱟ ᱵᱟᱛᱟᱣ ᱠᱟᱛᱮ ᱜᱮ ᱟᱵᱚᱱᱟᱜ ᱱᱚᱣᱟ ᱥᱟᱶᱛᱟ ᱟᱹᱨᱤ ᱢᱟᱱᱟᱣ ᱵᱟᱛᱟᱣ ᱠᱟᱫᱟ ᱠᱚ ᱟᱨ ᱱᱤᱛ ᱦᱚᱸᱠᱚ ᱜᱚᱜ ᱵᱷᱩᱨᱭᱟᱹ ᱠᱟᱫᱟ᱾ ᱟᱫᱚ ᱱᱤᱛᱚᱜ ᱫᱚ ᱪᱤᱠᱟᱹᱜ ᱠᱟᱱᱟ, ᱱᱩᱱᱟᱹᱜ ᱢᱤᱫᱴᱟᱝ ᱱᱟᱯᱟᱭ ᱥᱟᱶᱛᱟ ᱱᱟᱦᱟᱜ ᱨᱮᱱ ᱡᱟᱦᱟᱸᱭ ᱥᱮᱪᱮᱫᱚᱜ ᱠᱟᱱᱟ ᱠᱚ, ᱩᱱᱠᱩ ᱫᱚ ᱱᱚᱣᱟ ᱥᱟᱶ ᱵᱟᱠᱚ ᱮᱰᱡᱟᱥᱴ ᱫᱟᱲᱮᱭᱟᱜ ᱠᱟᱱᱟ, ᱵᱟᱠᱚ ᱠᱷᱟᱣᱟ ᱫᱟᱲᱮᱭᱟᱜ ᱠᱟᱱ ᱠᱷᱟᱹᱛᱤᱨ ᱜᱮ ᱱᱚᱣᱟ ᱥᱟᱶᱛᱟ ᱫᱚᱠᱚ ᱛᱟᱞᱚᱢ ᱮᱫᱟ᱾ ᱱᱚᱜᱼᱚᱭ ᱥᱟᱶᱛᱟ ᱛᱟᱞᱚᱢ ᱮᱫᱟ, ᱱᱚᱜᱼᱚᱭ ᱡᱮᱢᱚᱱ ᱪᱤᱠᱟᱹᱜ ᱠᱟᱱᱟ, ᱮᱴᱟᱜ ᱡᱟᱹᱛ ᱥᱟᱶ ᱠᱚ ᱵᱟᱯᱞᱟᱜ ᱠᱟᱱᱟ, ᱮᱴᱟᱜ ᱡᱟᱹᱛ ᱨᱮᱱ ᱠᱚ ᱵᱟᱹᱦᱩᱭᱮᱫ ᱠᱚᱣᱟ, ᱮᱴᱟᱜ ᱡᱟᱹᱛ ᱨᱮᱠᱚ ᱡᱟᱶᱟᱭᱚᱜ ᱠᱟᱱ ᱛᱟᱵᱚᱱᱟ᱾ ᱱᱚᱣᱟ ᱫᱚ ᱴᱷᱤᱠ ᱫᱚ ᱵᱟᱝ ᱠᱟᱱ ᱛᱟᱵᱚᱱᱟ᱾ ᱪᱮᱫᱟᱜ ᱥᱮ ᱟᱢᱟᱜ ᱥᱚᱢᱟᱡᱽ ᱫᱚ ᱟᱢ ᱫᱚ ᱢᱟᱱᱟᱣ ᱛᱮᱜᱮ ᱦᱩᱭᱩᱜ ᱛᱟᱢᱟ᱾ ᱟᱨ ᱱᱚᱣᱟ ᱠᱷᱟᱹᱛᱤᱨ ᱜᱮᱛᱚ ᱡᱷᱚᱛᱚ ᱥᱟᱱᱟᱢ ᱡᱟᱹᱛ ᱠᱚᱣᱟᱜ ᱜᱮ ᱥᱚᱢᱟᱡᱽ ᱢᱮᱱᱟᱜ ᱛᱟᱢᱟ᱾ ᱚᱱᱟ ᱥᱚᱢᱟᱡᱽ ᱟᱹᱨᱤ ᱠᱟᱴᱷᱟᱢᱳ ᱡᱮ ᱢᱮᱱᱟᱜ ᱠᱷᱟᱹᱛᱤᱨ ᱜᱮ ᱟᱢᱟᱜ ᱚᱥᱛᱤᱛᱛᱚ ᱱᱚᱣᱟ ᱫᱷᱟᱹᱨᱛᱤ ᱛᱟᱞᱟᱨᱮ ᱟᱢᱟᱜ ᱩᱯᱨᱩᱢ ᱢᱮᱱᱟᱜ ᱛᱟᱢᱟ᱾ ᱟᱢ ᱡᱩᱫᱤ ᱞᱟᱯᱷᱟᱝ ᱥᱮᱪᱮᱫ ᱮᱢ ᱟᱹᱢᱨᱟᱹᱣ ᱜᱚᱫ ᱟᱠᱟᱫᱟ, ᱫᱚᱢᱮ ᱠᱟᱹᱣᱰᱤ ᱫᱚᱢᱮᱢ ᱤᱱᱠᱟᱢ ᱮᱫᱟ, ᱟᱫᱚᱢ ᱞᱟᱹᱭᱫᱟ ᱤᱧ ᱫᱚ ᱱᱚᱣᱟ ᱥᱚᱢᱟᱡᱽ ᱵᱟᱹᱧ ᱵᱟᱛᱟᱣᱟ, ᱚᱱᱟ ᱫᱚ ᱴᱷᱤᱠ ᱫᱚ ᱵᱟᱝ ᱠᱟᱱᱟ᱾ ᱠᱟᱨᱚᱱ ᱦᱩᱭᱩᱜ ᱠᱟᱱᱟ, ᱡᱟᱦᱟᱸᱭ ᱢᱩᱨᱩᱠᱷ ᱦᱚᱲᱟᱜ ᱡᱟᱦᱟᱸ ᱮᱱᱮᱢ ᱥᱚᱢᱟᱡᱽ ᱵᱟᱧᱪᱟᱣ ᱨᱮ, ᱚᱱᱠᱟᱜᱮ ᱥᱮᱪᱮᱫᱟᱱ ᱦᱚᱲᱟᱜ ᱚᱱᱟ ᱮᱱᱮᱢ ᱛᱟᱦᱮᱸ ᱫᱚᱨᱠᱟᱨ᱾ ᱮᱠᱟᱞ ᱛᱮᱜᱮ᱾ ᱟᱨ ᱵᱤᱥᱮᱥ ᱠᱟᱛᱮ ᱡᱟᱦᱟᱸᱭ ᱠᱚ ᱥᱮᱪᱮᱫᱚᱜ ᱠᱟᱱ ᱛᱟᱵᱚᱱᱟ, ᱩᱱᱠᱩ ᱴᱷᱮᱱ ᱤᱧᱟᱹᱜ ᱱᱮᱦᱚᱨ ᱛᱟᱦᱮᱱ ᱠᱟᱱ ᱛᱤᱧᱟᱹ, ᱡᱮ ᱱᱚᱜᱼᱚᱭ ᱟᱛᱳ ᱫᱤᱥᱚᱢ ᱨᱮ ᱡᱟᱦᱟᱸᱭ ᱢᱩᱨᱩᱠᱷ ᱢᱟᱱᱣᱟ ᱠᱚ ᱛᱟᱦᱮᱱ ᱨᱮᱦᱚᱸ, ᱢᱮᱱᱠᱷᱟᱱ ᱩᱱᱠᱩ ᱜᱮ ᱥᱟᱶᱛᱟ ᱨᱮᱱ ᱞᱟᱣᱲᱤᱭᱟ ᱫᱚ, ᱩᱱᱠᱩ ᱜᱮ ᱟᱵᱚᱣᱟᱜ ᱱᱚᱣᱟ ᱥᱟᱶᱛᱟ ᱥᱮᱨᱣᱟ ᱫᱚ ᱱᱤᱛᱚᱜ ᱠᱚ ᱥᱮᱯᱮᱧ ᱫᱚᱦᱚ ᱟᱠᱟᱫᱟ᱾ ᱱᱤᱛᱚᱜ ᱡᱟᱦᱟᱸᱭ ᱜᱮ ᱡᱟᱦᱟᱸ ᱨᱮᱵᱚᱱ ᱪᱟᱹᱠᱨᱤ ᱠᱟᱱᱟ, ᱱᱚᱣᱟ ᱫᱤᱥᱚᱢ ᱨᱮ ᱦᱟᱭᱟᱨ ᱯᱳᱥᱴ ᱨᱮᱠᱚ ᱪᱟᱹᱠᱨᱤ ᱠᱟᱱ ᱨᱮᱦᱚᱸ ᱥᱮ ᱯᱷᱚᱨᱮᱱ ᱠᱟᱱᱴᱨᱤ ᱨᱮᱠᱚ ᱪᱟᱞᱟᱣ ᱟᱠᱟᱱᱟ, ᱩᱱᱠᱩ ᱥᱟᱱᱟᱢ ᱢᱟᱱᱚᱛᱟᱱ ᱠᱚᱜᱮ ᱡᱩᱫᱤ ᱟᱛᱳ ᱫᱤᱥᱚᱢ ᱨᱮᱱ ᱡᱟᱦᱟᱸᱭ ᱠᱚ ᱢᱮᱱᱟᱜ ᱠᱚ ᱛᱟᱵᱚᱱᱟ, ᱨᱮᱸᱜᱮᱡ ᱚᱨᱮᱡ ᱦᱚᱲ ᱠᱚ, ᱥᱮ ᱟᱛᱳ ᱫᱤᱥᱚᱢ ᱨᱮᱱᱟᱜ ᱡᱟᱦᱟᱸ ᱯᱚᱨᱤᱠᱟᱴᱷᱟᱢᱳ, ᱡᱮ ᱚᱱᱟ ᱫᱚ ᱨᱮᱸᱜᱮᱡ ᱫᱚᱥᱟ ᱜᱮ ᱢᱮᱱᱟᱜᱼᱟ, ᱩᱱᱠᱩ ᱫᱤᱥ ᱦᱩᱫᱤᱥ ᱮᱢ ᱠᱟᱛᱮ, ᱠᱟᱹᱣᱰᱤ ᱜᱚᱲᱚ ᱥᱚᱯᱚᱦᱚᱫ ᱮᱢ ᱠᱟᱛᱮ ᱩᱱᱠᱩ ᱦᱟᱨᱟ ᱵᱩᱨᱩ ᱨᱮᱱᱟᱜ ᱠᱚ ᱩᱭᱦᱟᱹᱨᱟ, ᱧᱮᱞᱟᱢ ᱟᱵᱚᱣᱟᱜ ᱥᱳᱥᱟᱭᱴᱤ ᱫᱚ ᱰᱮᱵᱷᱞᱚᱯᱚᱜ ᱠᱟᱱ ᱜᱮᱭᱟ, ᱥᱮᱪᱮᱫ ᱥᱮᱫ ᱛᱮᱦᱚᱸ ᱞᱟᱦᱟᱜᱼᱟ ᱟᱨ ᱟᱹᱱ ᱟᱹᱨᱤ ᱥᱮᱫ ᱛᱮᱦᱚᱸ ᱞᱟᱦᱟᱜ ᱛᱟᱵᱚᱱᱟ, ᱮᱵᱚᱝ ᱩᱱᱠᱩ ᱟᱠᱚᱣᱟᱜ ᱟᱹᱱ ᱟᱹᱨᱤ ᱨᱮ ᱨᱤᱦᱤᱴ ᱠᱚ ᱛᱟᱦᱮᱱᱟ᱾ ᱵᱟᱠᱷᱟᱱ ᱫᱚ ᱱᱚᱝᱠᱟ ᱪᱤᱠᱟᱹᱜ ᱠᱟᱱᱟ, ᱱᱟᱭᱠᱮ ᱵᱟᱵᱟᱭ ᱵᱚᱸᱜᱟᱭᱮᱫᱟᱭ, ᱟᱛᱳ ᱨᱮᱱ ᱜᱩᱱᱤ ᱜᱩᱨᱤᱵ ᱡᱷᱚᱛᱚ ᱥᱟᱶᱛᱟ ᱟᱹᱨᱤ ᱠᱚ ᱢᱟᱱᱟᱣ ᱵᱟᱛᱟᱣ ᱮᱫᱟ, ᱠᱤᱱᱛᱩ ᱢᱤᱫᱴᱟᱝ ᱞᱟᱯᱷᱟᱝ ᱥᱮᱪᱮᱫ ᱟᱱ ᱦᱚᱲ ᱫᱚ ᱪᱤᱠᱟᱹᱭᱮᱫᱟ, ᱚᱱᱟ ᱫᱚᱭ ᱠᱚᱞᱥᱟ ᱞᱚᱴᱚᱢ ᱤᱫᱤᱭᱮᱫᱟᱭ᱾ ᱪᱮᱫ ᱮᱢ ᱪᱤᱠᱟᱹ ᱫᱟᱲᱮᱭᱟᱜᱼᱟ? ᱛᱮᱦᱮᱧ ᱜᱟᱯᱟ ᱢᱟᱛᱚ ᱟᱹᱱ ᱟᱹᱨᱤ ᱨᱮ ᱡᱚᱛᱚ ᱠᱚ ᱪᱟᱞᱟᱣ ᱠᱟᱱᱟ, ᱠᱳᱨᱴ ᱠᱟᱹᱪᱷᱟᱹᱨᱤ ᱪᱟᱞᱟᱣ ᱮᱱᱟ, ᱞᱟᱹᱭᱫᱟ, "ᱤᱧ ᱫᱚ ᱠᱳᱨᱴ ᱨᱮᱧ ᱵᱟᱯᱞᱟᱜ ᱠᱟᱱᱟ, ᱪᱮᱫ ᱮᱢ ᱪᱤᱠᱟᱹᱭ ᱛᱤᱧᱟ?" ᱪᱮᱞᱮᱧᱡᱽ ᱫᱚ ᱵᱟᱝ ᱜᱟᱱᱚᱜᱼᱟ᱾ ᱟᱵᱚᱣᱟᱜ ᱥᱟᱶᱛᱟ ᱫᱚ ᱦᱩᱭᱩᱜ ᱠᱟᱱᱟ ᱢᱩᱞᱞᱚᱵᱳᱫᱷ ᱥᱮ ᱱᱳᱭᱛᱤᱠ ᱵᱳᱫᱷ ᱪᱮᱛᱟᱱ ᱨᱮ ᱛᱤᱸᱜᱩ ᱟᱠᱟᱱᱟ᱾ ᱡᱟᱦᱟᱸᱭ ᱦᱚᱲᱟᱜ ᱢᱩᱞᱞᱚᱵᱳᱫᱷ, ᱡᱟᱦᱟᱸ ᱱᱚᱣᱟ ᱫᱚ ᱦᱩᱭᱩᱜ ᱠᱟᱱᱟ, ᱢᱩᱞᱞᱚᱵᱳᱫᱷ ᱫᱚ ᱪᱤᱠᱟᱹᱜ ᱠᱟᱱᱟ, ᱠᱷᱟᱹᱞᱤ ᱥᱟᱱᱛᱟᱲ ᱥᱩᱢᱩᱝ ᱫᱚ ᱵᱟᱝ, ᱫᱷᱟᱹᱨᱛᱤ ᱡᱟᱠᱟᱛ ᱦᱚᱲᱟᱜ ᱢᱤᱫᱴᱟᱝ ᱢᱩᱞᱞᱚᱵᱳᱫᱷ ᱡᱩᱫᱤ ᱵᱟᱝ ᱛᱟᱦᱮᱱᱟ, ᱱᱚᱜᱼᱚᱭ ᱛᱚᱵᱚᱱ ᱧᱮᱞ ᱮᱫᱟ, ᱱᱤᱛᱚᱜ ᱫᱷᱟᱹᱨᱛᱤ ᱨᱮ ᱞᱟᱹᱲᱦᱟᱹᱭ ᱞᱟᱜᱟᱣ ᱟᱠᱟᱱᱟ᱾ ᱮᱠᱟᱞ, ᱮᱠᱟᱞ᱾ ᱨᱟᱥᱤᱭᱟ ᱤᱭᱩᱠᱨᱮᱱ ᱨᱮᱱᱟᱜ ᱞᱟᱹᱲᱦᱟᱹᱭ, ᱱᱚᱣᱟ ᱫᱚ ᱪᱮᱫᱟᱜ ᱠᱟᱱᱟ? ᱱᱚᱣᱟ ᱢᱩᱞᱞᱚᱵᱳᱫᱷ ᱨᱮᱱᱟᱜ ᱚᱵᱷᱟᱵᱽ᱾ ᱩᱱᱤ ᱫᱚ ᱵᱟᱭ ᱪᱤᱱᱛᱟᱹᱭᱮᱫᱟ, ᱟᱞᱟᱝ ᱞᱟᱝ ᱞᱟᱹᱲᱦᱟᱹᱭᱮᱫᱟ, ᱟᱞᱟᱝᱟᱜ ᱫᱟᱲᱮ ᱫᱟᱲᱮ ᱢᱤᱫᱴᱟᱝ ᱦᱮᱯᱮᱨᱟᱣ ᱦᱩᱭᱩᱜ ᱠᱟᱱᱟ, ᱢᱮᱱᱠᱷᱟᱱ ᱫᱷᱟᱹᱨᱛᱤ ᱨᱮ ᱱᱩᱱᱟᱹᱜ ᱱᱩᱱᱟᱹᱜ ᱢᱟᱱᱣᱟ ᱢᱮᱱᱟᱜ ᱠᱚᱣᱟ, ᱱᱩᱱᱟᱹᱜ ᱱᱩᱱᱟᱹᱜ ᱜᱤᱫᱽᱨᱟᱹ ᱢᱮᱱᱟᱜ ᱠᱚᱣᱟ, ᱱᱚᱣᱟ ᱢᱤᱫᱴᱟᱝ ᱯᱚᱨᱤᱵᱮᱥ ᱢᱮᱱᱟᱜᱼᱟ, ᱪᱮᱫᱟᱜ ᱤᱧ ᱞᱟᱹᱲᱦᱟᱹᱭᱟ? ᱞᱟᱹᱲᱦᱟᱹᱭ ᱞᱟᱹᱜᱤᱫ ᱛᱮᱫᱚ ᱟᱵᱚ ᱫᱚ ᱵᱟᱹᱱᱩᱜ ᱵᱚᱱᱟ᱾ ᱛᱟᱦᱞᱮ ᱫᱚ ᱱᱩᱱ ᱢᱟᱨᱟᱝ ᱥᱚᱥᱚᱱᱚᱜ ᱢᱮᱱᱛᱮ ᱡᱟᱦᱟᱸ ᱵᱚᱱ ᱜᱚᱨᱚᱵ ᱮᱫᱟ, ᱚᱱᱟ ᱥᱚᱥᱚᱱᱚᱜ ᱜᱚᱨᱚᱵ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱮᱠᱟᱞ᱾ ᱥᱮᱫᱟᱭ ᱦᱚᱸ ᱛᱚᱵᱚᱱ ᱧᱮᱞ ᱟᱠᱟᱫᱟ, ᱱᱟᱜᱟᱢ ᱨᱮᱵᱚᱱ ᱧᱮᱞ ᱟᱠᱟᱫᱟ ᱡᱮ ᱵᱤᱨ ᱵᱩᱨᱩ ᱨᱮ ᱡᱚᱠᱷᱚᱱ ᱜᱮᱸᱫᱟᱜ ᱠᱷᱟᱹᱰᱩᱣᱟᱹᱜ ᱵᱟᱝ ᱛᱟᱦᱮᱸ ᱠᱟᱱᱟ, ᱩᱱᱦᱚᱸ ᱟᱠᱚᱣᱟᱜ ᱡᱟᱭᱜᱟ ᱫᱚᱠᱷᱚᱞ ᱞᱟᱹᱜᱤᱫ ᱠᱚ ᱞᱟᱹᱲᱦᱟᱹᱭ ᱛᱟᱦᱮᱸᱫ᱾ ᱡᱚᱠᱷᱚᱱ ᱵᱮᱨᱮᱞ ᱡᱤᱞ ᱠᱚ ᱡᱚᱢ ᱛᱟᱦᱮᱸᱫ, ᱟᱠᱚᱣᱟᱜ ᱩᱱ ᱥᱚᱢᱚᱭ ᱚᱱᱟ ᱦᱟᱹᱛᱭᱟᱹᱨ ᱟᱛᱮ ᱠᱚ ᱞᱟᱹᱲᱦᱟᱹᱭ ᱛᱟᱦᱮᱸᱫ᱾ ᱛᱚ ᱛᱮᱦᱮᱧ ᱦᱚᱸᱛᱚ ᱚᱱᱟ ᱡᱩᱜᱽ ᱨᱮᱜᱮᱢ ᱪᱟᱞᱟᱜ ᱠᱟᱱᱟ᱾ ᱛᱮᱦᱮᱧ ᱫᱚ ᱵᱟᱠᱷᱟᱱ ᱱᱟᱦᱟᱜ ᱜᱚᱲᱦᱚᱱ ᱦᱟᱹᱛᱭᱟᱹᱨ ᱛᱮᱢ ᱞᱟᱹᱲᱦᱟᱹᱭᱮᱫᱟ, ᱩᱱ ᱫᱚ ᱵᱟᱠᱷᱟᱱ ᱦᱟᱯᱟ, ᱴᱮᱸᱜᱟ, ᱠᱟᱹᱯᱤ ᱥᱮ ᱫᱷᱤᱨᱤ ᱛᱟᱱᱟᱜ ᱛᱮᱢ ᱞᱟᱹᱲᱦᱟᱹᱭᱮᱫ ᱛᱟᱦᱮᱸᱫ᱾ ᱟᱫᱚ ᱯᱷᱟᱨᱟᱠ ᱫᱚ ᱚᱠᱟ ᱦᱩᱭ ᱞᱮᱱᱟ? ᱯᱷᱟᱨᱟᱠ ᱜᱮ ᱵᱟᱝ ᱦᱩᱭ ᱞᱮᱱᱟ᱾ ᱥᱮᱪᱮᱫ ᱨᱮᱱᱟᱜ ᱱᱚᱜᱼᱚᱭ ᱡᱮ ᱵᱤᱜᱽᱜᱟᱱ ᱨᱮᱱᱟᱜ ᱩᱱᱟᱹᱜ ᱡᱮ ᱰᱮᱵᱷᱞᱚᱯᱢᱮᱱᱴ ᱦᱩᱭ ᱠᱟᱱᱟ, ᱛᱟᱦᱞᱮ ᱱᱚᱣᱟ ᱨᱮᱱᱟᱜ ᱜᱚᱱᱚᱝ ᱫᱚ ᱚᱠᱟᱨᱮ ᱦᱩᱭᱱᱟ? ᱮᱠᱟᱞ ᱛᱮᱜᱮ᱾ ᱟᱢᱟᱜ ᱫᱚ ᱦᱩᱭᱩᱜ ᱠᱟᱱᱟ ᱫᱤᱥᱚᱢ ᱨᱮᱱ ᱥᱟᱱᱟᱢ ᱢᱟᱱᱣᱟ ᱠᱚᱣᱟᱜ ᱜᱮ ᱥᱮᱪᱮᱫ ᱨᱮᱱᱟᱜ ᱜᱚᱱᱚᱝ ᱫᱚ ᱦᱩᱭᱩᱜ ᱠᱟᱱ ᱛᱟᱢᱟ ᱢᱤᱫᱴᱟᱝ ᱳᱭᱮᱞᱯᱷᱮᱭᱟᱨ ᱥᱴᱮᱴ ᱮᱢ ᱛᱮᱭᱟᱨᱟ, ᱫᱤᱥᱚᱢ ᱢᱟᱱᱣᱟ ᱥᱚᱢᱯᱚᱫ ᱡᱟᱦᱟᱸ ᱫᱤᱥᱚᱢ ᱨᱮ ᱛᱟᱦᱮᱱᱟ, ᱚᱱᱟ ᱢᱟᱱᱚᱵ ᱥᱚᱢᱯᱚᱫ ᱩᱱᱱᱚᱭᱚᱱ ᱠᱟᱹᱢᱤ ᱨᱮ ᱞᱟᱜᱟᱣ ᱦᱩᱭᱩᱜᱼᱟ᱾ ᱧᱮᱞ ᱢᱮ, ᱱᱚᱜᱼᱚᱭ ᱛᱚ ᱢᱟᱡᱷᱮ ᱢᱟᱡᱷᱮ ᱟᱵᱚᱣᱟᱜ ᱥᱴᱮᱴᱤᱥᱴᱤᱠᱥ ᱠᱚᱨᱮ ᱧᱮᱞᱚᱜᱼᱟ, ᱥᱚᱨᱠᱟᱨ ᱠᱚ ᱡᱟᱦᱟᱸ ᱠᱚ ᱜᱷᱳᱥᱚᱱᱟᱭᱟ, ᱠᱤᱪᱷᱩ ᱠᱤᱪᱷᱩ ᱫᱤᱥᱚᱢ ᱫᱚ ᱢᱮᱱᱟᱜᱼᱟ ᱥᱩᱠᱷᱤ, ᱡᱷᱚᱛᱚ ᱠᱷᱚᱱ ᱥᱩᱠᱷᱤ ᱫᱤᱥᱚᱢ, ᱟᱹᱰᱤ ᱱᱟᱯᱟᱭ ᱛᱮ ᱢᱮᱱᱟᱜ ᱠᱚᱣᱟ᱾ ᱦᱮᱸ᱾ 1, 2, 3, 4 ᱱᱟᱢᱵᱟᱨ ᱠᱟᱛᱮ ᱛᱟᱦᱮᱱᱟ᱾ ᱟᱫᱚ ᱚᱱᱮ ᱚᱱᱟ ᱡᱟᱦᱟᱸᱭ 1 ᱱᱚᱢᱵᱚᱨ ᱞᱤᱥᱴ ᱨᱮ ᱛᱟᱦᱮᱸ ᱠᱟᱱᱟᱭ, ᱟᱵᱚ ᱠᱤ ᱩᱱᱤ ᱵᱟᱵᱚᱱ ᱚᱱᱩᱠᱚᱨᱚᱱ ᱫᱟᱲᱮᱭᱟᱭᱟ ᱥᱮ ᱩᱱᱤ ᱞᱮᱠᱟ ᱵᱟᱵᱚᱱ ᱪᱟᱞᱟᱣ ᱫᱟᱲᱮᱭᱟᱜᱼᱟ? ᱫᱟᱲᱮᱭᱟᱭᱟ ᱵᱚᱱ, ᱢᱮᱱᱠᱷᱟᱱ ᱱᱟᱦᱟᱜ ᱢᱟᱱᱣᱟ ᱠᱚ ᱚᱱᱟ ᱰᱟᱦᱟᱨ ᱛᱮ ᱵᱟᱠᱚ ᱪᱟᱞᱟᱜᱼᱟ᱾ ᱟᱵᱚ ᱫᱚ ᱤᱱᱟᱹᱛᱮ ᱚᱱᱚᱞᱤᱭᱟᱹ ᱠᱚᱠᱚ ᱢᱮᱱ ᱜᱮᱭᱟ ᱥᱮ ᱟᱨᱦᱚᱸ ᱟᱹᱰᱤ ᱢᱟᱱᱣᱟ ᱠᱚ ᱞᱟᱹᱭᱟ ᱡᱮ ᱫᱷᱟᱹᱨᱛᱤ ᱨᱮ ᱥᱚᱨᱮᱥᱟᱱ ᱦᱤᱥᱟᱹᱞᱤᱭᱟᱹ ᱡᱟᱹᱛ ᱫᱚᱠᱚ ᱦᱩᱭᱩᱜ ᱠᱟᱱᱟ ᱢᱟᱱᱣᱟ ᱜᱮ᱾ ᱢᱮᱱᱠᱷᱟᱱ ᱱᱩᱠᱩ ᱦᱤᱥᱟᱹᱞᱤᱭᱟᱹ ᱢᱟᱱᱣᱟ ᱜᱮ ᱡᱩᱫᱤ ᱵᱩᱫ ᱟᱹᱠᱤᱞ ᱛᱮᱠᱚ ᱥᱚᱨᱮᱥᱚᱜᱼᱟ, ᱛᱟᱦᱞᱮ ᱥᱚᱨᱚᱜᱽᱯᱩᱨᱤ ᱟᱨ ᱱᱚᱜᱼᱚᱭ ᱢᱚᱧᱪᱚᱯᱩᱨᱤ ᱵᱷᱤᱛᱨᱤ ᱨᱮᱫᱚ ᱛᱚᱯᱷᱟᱛ ᱫᱚ ᱵᱟᱝ᱾ ᱱᱚᱰᱮ ᱜᱮ ᱟᱵᱚ ᱥᱚᱨᱚᱜᱽᱯᱩᱨᱤ ᱨᱮᱱᱟᱜ ᱥᱩᱠ ᱵᱚᱱ ᱵᱷᱩᱸᱡᱟᱹᱣ ᱜᱮ, ᱠᱟᱨᱚᱱ ᱟᱵᱚ ᱱᱩᱭ ᱵᱷᱟᱨᱚᱛ ᱫᱤᱥᱚᱢ ᱫᱚ ᱵᱟᱝ, ᱱᱩᱭ ᱥᱤᱥᱤᱨᱡᱚᱱᱤᱡ ᱫᱚ ᱟᱵᱚ ᱫᱚ ᱥᱟᱱᱟᱢᱟᱜ ᱛᱮ ᱠᱩᱲᱟᱹᱣ ᱟᱠᱟᱫ ᱵᱚᱱᱟᱭ᱾ ᱮᱠᱟᱞ ᱛᱮ᱾ ᱪᱮᱫ ᱛᱮᱦᱚᱸ ᱠᱷᱟᱸᱜᱚᱴ ᱵᱟᱹᱱᱩᱜ ᱵᱚᱱᱟ᱾ ᱡᱚ ᱫᱟᱨᱮ ᱯᱮᱨᱮᱡ ᱡᱚ ᱵᱤᱞᱤ ᱢᱮᱱᱟᱜ ᱛᱟᱢᱟ, ᱡᱤᱨᱤ ᱦᱤᱨᱤ ᱫᱟᱜ ᱢᱮᱱᱟᱜ ᱛᱟᱢᱟ, ᱛᱚᱣᱟ ᱢᱮᱱᱟᱜ ᱛᱟᱢᱟ, ᱥᱟᱢᱟᱱᱚᱢ ᱢᱮᱱᱟᱜ ᱛᱟᱢᱟ, ᱡᱚᱢᱟᱜ ᱧᱩᱣᱟᱜ ᱟᱱᱮᱡ ᱫᱷᱟᱱᱮᱡ ᱢᱮᱱᱟᱜ ᱛᱟᱢᱟ᱾ ᱢᱮᱱᱠᱷᱟᱱ ᱟᱫᱚ ᱚᱱᱮ ᱚᱱᱠᱟ, ᱤᱧ ᱥᱩᱢᱩᱝ ᱤᱧ ᱡᱚᱢᱟ, ᱟᱢ ᱫᱚ ᱨᱮᱸᱜᱮᱡ ᱛᱤᱧ ᱫᱚᱦᱚᱭ ᱢᱮᱭᱟ᱾ ᱱᱚᱜᱼᱚ ᱱᱚᱣᱟ ᱩᱭᱦᱟᱹᱨ ᱵᱷᱟᱵᱽᱱᱟ ᱠᱷᱟᱹᱛᱤᱨ ᱜᱮ ᱛᱮᱦᱮᱧ ᱱᱚᱝᱠᱟᱱ ᱢᱤᱫᱴᱟᱝ ᱦᱟᱞᱚᱛ ᱦᱩᱭ ᱠᱟᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱚᱱᱟᱛᱮ ᱡᱟᱹᱨᱩᱲᱚᱜ ᱠᱟᱱᱟ ᱡᱮ ᱥᱮᱪᱮᱫ ᱛᱟᱞᱟᱛᱮ, ᱚᱱᱟ ᱥᱮᱪᱮᱫ ᱜᱮ ᱥᱟᱹᱨᱤ ᱥᱮᱪᱮᱫ ᱢᱮᱱᱛᱮ ᱟᱵᱚ ᱫᱚᱵᱚᱱ ᱞᱮᱠᱷᱟ ᱫᱟᱲᱮᱭᱟᱜᱼᱟ, ᱡᱟᱦᱟᱸ ᱥᱮᱪᱮᱫ ᱫᱚ ᱵᱩᱫ ᱟᱹᱠᱤᱞ ᱛᱮ ᱯᱮᱨᱮᱡᱼᱟ᱾ ᱟᱵᱚ ᱥᱟᱱᱛᱟᱲ ᱥᱟᱶᱛᱟ ᱨᱮᱫᱚ ᱱᱤᱛ ᱦᱚᱸ ᱵᱩᱫ ᱟᱹᱠᱤᱞᱟᱱ ᱦᱚᱲ ᱫᱚ ᱢᱮᱱᱟᱜ ᱠᱚᱜᱮᱭᱟ᱾ ᱡᱩᱫᱤ ᱥᱮᱪᱮᱫ ᱛᱮᱵᱚᱱ ᱥᱚᱨᱮᱥᱚᱜᱼᱟ, ᱤᱧᱟᱹᱜ ᱢᱚᱱᱮ ᱦᱩᱭᱩᱜ ᱠᱟᱱᱟ ᱟᱵᱚᱣᱟᱜ ᱱᱚᱣᱟ ᱠᱚᱱᱥᱮᱯᱴ ᱫᱷᱟᱹᱨᱛᱤ ᱢᱟᱱᱣᱟ ᱠᱚᱠᱚ ᱦᱟᱛᱟᱣ ᱫᱟᱲᱮᱭᱟᱜᱼᱟ᱾ ᱮᱠᱟᱞ ᱛᱮ᱾ ᱪᱮᱫᱟᱜ ᱥᱮ ᱱᱤᱛ ᱦᱚᱸ ᱟᱵᱚ ᱫᱚ ᱡᱟᱦᱮᱨ ᱡᱟᱱᱛᱷᱟᱲ ᱨᱮ ᱥᱟᱢᱢᱚᱵᱟᱫ ᱨᱮᱱᱟᱜ ᱱᱤᱥᱟᱹᱱ ᱫᱚ ᱡᱷᱟᱠ ᱡᱷᱟᱠ ᱡᱷᱟᱞᱠᱟᱜ ᱠᱟᱱ ᱜᱮᱭᱟ ᱟᱨᱠᱤ᱾ ᱮᱠᱟᱞ ᱛᱮᱜᱮ ᱜᱚᱢᱠᱮ, ᱮᱠᱟᱞ ᱛᱮᱜᱮ ᱜᱚᱢᱠᱮ, ᱟᱢ ᱥᱟᱞᱟᱜ ᱱᱚᱣᱟ ᱜᱟᱞᱚᱪ ᱟᱠᱷᱲᱟ ᱛᱚᱸᱜᱮ ᱜᱮ ᱛᱟᱦᱮᱱᱟ᱾ ᱮᱱᱠᱷᱟᱱ ᱡᱟᱦᱟᱸ ᱞᱮᱠᱟ ᱟᱢ ᱥᱟᱶᱛᱟ, ᱡᱟᱦᱟᱸ ᱞᱮᱠᱟ ᱥᱮᱪᱮᱫ ᱥᱟᱶᱦᱮᱫ ᱤᱫᱤ ᱠᱟᱛᱮ ᱠᱟᱛᱷᱟᱢ ᱞᱟᱹᱭᱫᱟ, ᱟᱞᱮ ᱦᱚᱸ ᱟᱹᱰᱤ ᱜᱟᱱ ᱜᱮ ᱵᱟᱲᱟᱭ ᱥᱟᱱᱟᱭᱮᱫ ᱞᱮᱭᱟ᱾ ᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ᱾ ᱤᱧ ᱥᱟᱞᱟᱜ ᱢᱮᱱᱟᱭ ᱜᱮᱭᱟ ᱠᱷᱮᱨᱣᱟᱞ ᱥᱚᱨᱮᱱ ᱜᱚᱢᱠᱮ, ᱢᱤᱫ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ, ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱤᱧ ᱥᱟᱞᱟᱜ ᱢᱮᱱᱟᱜ ᱠᱟᱫᱮ ᱜᱮᱭᱟ ᱠᱷᱮᱨᱣᱟᱞ ᱥᱚᱨᱮᱱ ᱜᱚᱢᱠᱮ᱾ ᱮᱱᱠᱷᱟᱱ ᱜᱚᱢᱠᱮ, ᱟᱢᱟᱜ ᱢᱤᱫᱴᱟᱝ ᱥᱤᱱᱮᱢᱟ ᱨᱮᱢ ᱛᱟᱦᱮᱸ ᱠᱟᱱᱟ ᱟᱢ, ᱥᱤᱛᱟᱹ ᱱᱟᱞᱟ ᱨᱮ ᱥᱟᱹᱜᱩᱱ ᱥᱩᱯᱟᱹᱲᱤ᱾ ᱱᱚᱣᱟ ᱢᱤᱫ ᱥᱤᱱᱮᱢᱟ ᱨᱮᱢ ᱛᱟᱦᱮᱸ ᱠᱟᱱᱟ, ᱢᱮᱱᱠᱷᱟᱱ ᱱᱚᱣᱟ ᱥᱤᱱᱮᱢᱟ ᱤᱫᱤ ᱠᱟᱛᱮ ᱟᱢᱟᱜ ᱪᱮᱫ ᱯᱷᱤᱞᱤᱝᱥ ᱠᱚ ᱢᱮᱱᱟᱜᱼᱟ? ᱱᱚᱣᱟ ᱥᱤᱛᱟᱹ ᱱᱟᱞᱟ ᱨᱮ ᱥᱟᱹᱜᱩᱱ ᱥᱩᱯᱟᱹᱲᱤ, ᱱᱚᱣᱟ ᱫᱚ, ᱟᱫᱚ ᱤᱧᱟᱹᱜ ᱢᱟᱛᱚ ᱟᱹᱰᱤ ᱢᱤᱫᱴᱟᱝ ᱨᱟᱹᱥᱠᱟᱹ ᱨᱮᱱᱟᱜ ᱠᱟᱛᱷᱟ ᱛᱟᱦᱮᱸ ᱠᱟᱱᱟ᱾ ᱱᱚᱣᱟ ᱫᱚ ᱟᱵᱚᱭᱤᱡ ᱫᱚᱥᱨᱚᱛᱷ ᱦᱟᱸᱥᱫᱟ, ᱡᱟᱦᱟᱸᱭ ᱡᱟᱢᱥᱮᱫᱽᱯᱩᱨ ᱨᱤᱱᱤᱡ, ᱩᱱᱤ ᱫᱚᱥᱨᱚᱛᱷ ᱵᱟᱹᱵᱩ ᱜᱮ ᱤᱧ ᱫᱚ ᱚᱸᱰᱮ ᱟᱹᱭᱩᱨ ᱤᱫᱤ ᱞᱤᱧᱟ᱾ ᱱᱚᱣᱟ ᱨᱮᱫᱚ ᱛᱟᱦᱮᱸ ᱠᱟᱱᱟ ᱠᱚ ᱦᱚᱨᱚ ᱯᱨᱚᱥᱟᱫᱽ ᱢᱩᱨᱢᱩ ᱦᱚᱸᱭ ᱛᱟᱦᱮᱸ ᱠᱟᱱᱟᱭ, ᱞᱚᱠᱠᱷᱚᱱ ᱢᱩᱨᱢᱩ ᱦᱚᱸᱭ ᱛᱟᱦᱮᱸ ᱠᱟᱱᱟᱭ, ᱜᱚᱝᱜᱟᱨᱟᱱᱤ ᱛᱷᱟᱯᱟ ᱟᱨ ᱠᱟᱞᱤᱪᱚᱨᱚᱱ ᱦᱮᱢᱵᱨᱚᱢ ᱟᱨ ᱱᱩᱭ ᱫᱚᱥᱨᱚᱛᱷ ᱦᱟᱸᱥᱫᱟ ᱫᱚ ᱛᱟᱦᱮᱸ ᱠᱟᱱ ᱛᱟᱞᱮᱭᱟ, ᱦᱤᱨᱳᱭ ᱛᱟᱦᱮᱸ ᱠᱟᱱᱟᱭ᱾ ᱱᱚᱝᱠᱟ ᱫᱚᱞᱮ ᱠᱚᱨᱟᱣ ᱞᱮᱫᱟ᱾ ᱟᱫᱚ ᱚᱱᱮ ᱡᱮ ᱥᱟᱹᱨᱤᱜᱮ ᱢᱤᱫᱴᱟᱝ ᱯᱷᱤᱞᱢ ᱨᱮ ᱤᱧᱟᱹᱜ ᱦᱚᱸ ᱟᱹᱰᱤ ᱫᱤᱱ ᱠᱷᱚᱱ ᱢᱤᱫᱴᱟᱝ ᱨᱟᱹᱥᱠᱟᱹ ᱛᱟᱦᱮᱸ ᱠᱟᱱᱟ ᱡᱮ ᱯᱷᱤᱞᱢ ᱨᱮ ᱡᱩᱫᱤ ᱫᱟᱣ ᱤᱧ ᱧᱟᱢ ᱞᱮᱠᱷᱟᱱ ᱟᱹᱰᱤ ᱜᱮ ᱱᱟᱯᱟᱭᱚᱜᱼᱟ᱾ ᱟᱫᱚ ᱥᱟᱹᱨᱤᱜᱮ ᱡᱚᱠᱷᱚᱱ ᱟᱵᱚ ᱢᱚᱛᱚ ᱯᱷᱤᱞᱢ ᱵᱚᱱ ᱧᱮᱞ ᱟᱠᱟᱫᱟ ᱡᱮ ᱟᱹᱰᱤ ᱤᱡᱤ ᱜᱮ ᱠᱚᱨᱟᱣ ᱮᱫᱟ, ᱟᱹᱰᱤ ᱟᱞᱜᱟ ᱛᱮᱜᱮ ᱠᱚᱨᱟᱣ ᱜᱚᱫᱟ, ᱟᱹᱰᱤ ᱱᱟᱯᱟᱭ ᱥᱟᱺᱦᱤᱡ ᱟᱨᱠᱤ᱾ ᱢᱮᱱᱠᱷᱟᱱ ᱥᱟᱹᱨᱤᱜᱮ ᱚᱱᱟ ᱯᱷᱤᱞᱢ ᱨᱮ ᱪᱟᱞᱟᱣ ᱠᱟᱛᱮ ᱧᱮᱞ ᱠᱮᱫᱟ, ᱯᱷᱤᱞᱢ ᱠᱚᱨᱟᱣ ᱫᱚ ᱡᱟᱦᱟᱸᱭ ᱠᱚ ᱟᱨᱴᱤᱥᱴ ᱠᱟᱱᱟ ᱠᱚ, ᱥᱟᱹᱨᱤ ᱫᱚ ᱩᱱᱠᱩ ᱫᱚ ᱟᱨᱴᱤᱥᱴ ᱠᱟᱱ ᱜᱮᱭᱟ ᱠᱚ᱾ ᱥᱤᱞᱯᱤ ᱫᱚ ᱥᱤᱞᱯᱤ ᱜᱮ᱾ ᱮᱠᱫᱚᱢ, ᱮᱠᱫᱚᱢ᱾ ᱢᱟᱱᱮ ᱱᱩᱱᱟᱹᱜ ᱢᱤᱫᱴᱟᱝ ᱢᱮᱦᱱᱚᱛ ᱦᱩᱭᱩᱜᱼᱟ ᱥᱮ ᱱᱩᱱᱟᱹᱜ ᱢᱤᱫᱴᱟᱝ ᱠᱷᱟᱴᱟᱣ ᱦᱩᱭᱩᱜᱼᱟ, ᱡᱟᱦᱟᱸ ᱫᱚ ᱚᱱᱟᱨᱮ ᱩᱱᱠᱩ ᱡᱟᱦᱟᱸᱭ ᱵᱟᱠᱚ ᱚᱵᱵᱷᱚᱥᱛᱚ ᱞᱮᱱᱠᱷᱟᱱ ᱵᱟᱝ ᱜᱟᱱᱚᱜᱼᱟ᱾ ᱚᱵᱚᱥᱥᱚ ᱱᱚᱣᱟ ᱫᱚ ᱠᱟᱛᱷᱟ ᱠᱟᱱ ᱜᱮᱭᱟ, ᱟᱵᱚ ᱥᱟᱫᱷᱟᱨᱚᱱ ᱦᱚᱲ ᱫᱚ ᱱᱟᱜ ᱠᱷᱟᱱ ᱯᱷᱤᱞᱢ ᱨᱮ ᱪᱟᱞᱟᱣ ᱞᱮᱱᱠᱷᱟᱱᱮᱢ ᱟᱪᱠᱟ ᱱᱟᱜ ᱠᱷᱟᱱ ᱚᱸᱰᱮ ᱫᱚ ᱮᱰᱡᱟᱥᱴ ᱫᱚ ᱢᱩᱥᱠᱤᱞ ᱜᱮᱭᱟ᱾ ᱚᱱᱟ ᱞᱟᱹᱜᱤᱫ ᱛᱮ ᱯᱷᱤᱞᱢ ᱤᱱᱥᱴᱤᱴᱤᱭᱩᱴ ᱠᱚ ᱢᱮᱱᱟᱜᱼᱟ, ᱚᱸᱰᱮ ᱠᱷᱚᱱ ᱯᱟᱥ ᱠᱟᱛᱮ ᱩᱱᱠᱩ ᱫᱚᱠᱚ ᱦᱤᱡᱩᱜᱼᱟ᱾ ᱮᱠᱟᱞ ᱛᱮᱜᱮ᱾ ᱢᱮᱱᱠᱷᱟᱱ ᱟᱵᱚ ᱥᱟᱫᱷᱟᱨᱚᱱ ᱦᱚᱲ ᱫᱚ ᱢᱤᱫᱴᱟᱝ ᱴᱟᱴᱠᱟ ᱡᱩᱫᱤ ᱯᱷᱤᱞᱢ ᱨᱮᱢ ᱦᱤᱡᱩᱜᱼᱟ, ᱪᱮᱫ ᱦᱚᱸ ᱵᱟᱢ ᱵᱩᱡᱷᱟᱹᱣᱟ᱾ ᱵᱚᱲᱚ ᱡᱳᱨ ᱜᱟᱭᱟᱱ ᱮᱢ ᱠᱚᱨᱟᱣᱟ, ᱞᱟᱹᱭ ᱞᱟᱹᱭ ᱛᱮ ᱨᱤᱦᱟᱨᱥᱮᱞ ᱨᱤᱦᱟᱨᱥᱮᱞ, ᱮᱭ ᱱᱚᱝᱠᱟ ᱠᱚᱨᱟᱣ ᱢᱮ, ᱱᱚᱝᱠᱟ ᱛᱟᱲᱟᱢ ᱢᱮ᱾ ᱮᱠᱫᱚᱢ᱾ ᱠᱤᱱᱛᱩ ᱯᱷᱤᱞᱢ ᱯᱚᱠᱠᱷᱮ ᱫᱚ ᱟᱹᱰᱤ ᱚᱥᱩᱵᱤᱫᱷᱟ ᱜᱮᱭᱟ᱾ ᱟᱫᱚ ᱚᱱᱟᱜᱤᱧ ᱧᱮᱞ ᱠᱮᱫᱟ, ᱯᱷᱤᱞᱢ ᱠᱚᱨᱟᱣ ᱟᱹᱰᱤ ᱡᱚᱴᱤᱞ ᱜᱮᱭᱟ᱾ ᱵᱤᱥᱮᱥ ᱠᱟᱛᱮᱧ ᱧᱮᱞ ᱠᱮᱫᱟ, ᱡᱚᱠᱷᱚᱱ ᱰᱟᱵᱤᱝ ᱦᱩᱭᱩᱜᱼᱟ, ᱩᱱ ᱥᱚᱢᱚᱭ ᱡᱚᱠᱷᱚᱱ ᱰᱟᱵᱤᱝ ᱦᱩᱭᱩᱜ ᱠᱟᱱᱟ, ᱩᱱ ᱥᱚᱢᱚᱭ ᱤᱧ ᱚᱱᱟ ᱞᱤᱯ ᱜᱮ ᱵᱟᱹᱧ ᱢᱤᱞᱟᱹᱣ ᱫᱟᱲᱮᱭᱟᱜ ᱠᱟᱱ, ᱤᱧ ᱯᱷᱮᱰ ᱟᱯ ᱪᱟᱵᱟ ᱜᱚᱫ ᱮᱱᱟᱹᱧ᱾ ᱟᱪᱪᱷᱟ, ᱟᱪᱪᱷᱟ᱾ ᱟᱫᱚ ᱩᱱ ᱨᱮᱜᱮᱧ ᱪᱤᱱᱛᱟᱹᱭᱮᱫᱟ, ᱥᱟᱹᱨᱤᱜᱮ ᱯᱷᱤᱞᱢ ᱫᱚ ᱠᱚᱨᱟᱣ ᱟᱹᱰᱤ ᱡᱚᱴᱤᱞ ᱜᱮᱭᱟ᱾ ᱛᱚᱵᱮ ᱡᱟᱦᱟᱸᱭ ᱠᱚᱠᱚ ᱚᱵᱵᱷᱟᱥ ᱮᱫᱟ ᱠᱚ, ᱡᱟᱦᱟᱸᱭ ᱠᱚ ᱚᱱᱟ ᱯᱷᱤᱞᱢ ᱨᱮᱱ, ᱩᱱᱠᱩ ᱫᱚᱠᱚ ᱫᱟᱲᱮᱭᱟᱜ ᱜᱮᱭᱟ᱾ ᱟᱨ ᱛᱮᱦᱮᱧ ᱜᱟᱯᱟ ᱢᱚᱛᱚ ᱥᱟᱱᱛᱟᱲᱤ ᱯᱷᱤᱞᱢ ᱦᱩᱭᱩᱜ ᱠᱟᱱ ᱜᱮᱭᱟ᱾ ᱟᱨ ᱱᱚᱣᱟ ᱯᱷᱤᱞᱢ ᱨᱮᱱᱟᱜ ᱞᱟᱹᱠᱛᱤ ᱠᱟᱱ ᱜᱮᱭᱟ᱾ ᱱᱚᱣᱟ ᱯᱷᱤᱞᱢ ᱛᱟᱞᱟᱛᱮ ᱟᱵᱚ ᱥᱟᱶᱛᱟ ᱨᱮᱱᱟᱜ ᱪᱤᱛᱟᱹᱨ ᱡᱷᱟᱞᱠᱟᱣ ᱞᱮᱱᱠᱷᱟᱱ ᱫᱚ, ᱟᱨ ᱥᱟᱶᱛᱟ ᱥᱩᱥᱟᱹᱨ ᱨᱮᱱᱟᱜ ᱢᱤᱫᱴᱟᱝ ᱢᱟᱨᱟᱝ ᱢᱟᱫᱽᱫᱷᱚᱢ ᱠᱟᱱᱟ ᱱᱚᱣᱟ ᱯᱷᱤᱞᱢ ᱟᱨᱠᱤ᱾ ᱮᱱᱴᱟᱨᱴᱮᱱᱢᱮᱱᱴ ᱨᱮᱱᱟᱜ ᱦᱚᱸ ᱠᱟᱱ ᱜᱮᱭᱟ᱾ ᱛᱚᱵᱮ ᱮᱱᱴᱟᱨᱴᱮᱱᱢᱮᱱᱴ ᱢᱮᱱᱛᱮ ᱱᱚᱝᱠᱟ ᱫᱚ ᱟᱞᱚ ᱦᱩᱭᱩᱜ ᱢᱟ ᱡᱮ ᱥᱚᱢᱟᱡᱽ ᱫᱷᱚᱨᱚᱢ ᱡᱚᱛᱚ ᱞᱟᱯᱟᱲ ᱞᱩᱯᱩᱲ ᱪᱟᱵᱟᱜᱼᱟ, ᱚᱱᱠᱟᱱ ᱮᱱᱴᱟᱨᱴᱮᱱᱢᱮᱱᱴ ᱫᱚ ᱫᱚᱨᱠᱟᱨ ᱫᱚ ᱵᱟᱹᱱᱩᱜᱼᱟ᱾ ᱡᱟᱦᱟᱸ ᱨᱮ ᱡᱩᱫᱤ ᱟᱭᱳ ᱵᱟᱵᱟ ᱢᱤᱫ ᱛᱮ ᱫᱩᱲᱩᱵ ᱠᱟᱛᱮ ᱡᱩᱫᱤ ᱚᱱᱟ ᱯᱷᱤᱞᱢ ᱵᱟᱢ ᱧᱮᱞ ᱫᱟᱲᱮᱭᱟᱫᱟ, ᱥᱮ ᱱᱚᱜᱼᱚᱭ ᱠᱤᱪᱷᱩ ᱠᱤᱪᱷᱩ ᱥᱟᱱᱛᱟᱲᱤ ᱜᱟᱭᱟᱱ ᱡᱟᱦᱟᱸ ᱱᱮᱛᱟᱨ ᱧᱮᱞᱚᱜ ᱠᱟᱱᱟ, ᱛᱟᱦᱚᱞᱮ ᱚᱱᱠᱟᱱ ᱮᱱᱴᱟᱨᱴᱮᱱᱢᱮᱱᱴ ᱫᱚ ᱦᱟᱱᱮ ᱠᱩᱲᱤᱭᱟᱹ ᱴᱟᱺᱰᱤ ᱥᱟᱝ ᱛᱩᱞᱚᱱᱟ ᱜᱟᱱᱚᱜᱼᱟ ᱟᱨᱠᱤ, ᱚᱱᱠᱟᱱᱟᱜ ᱫᱚ ᱵᱟᱝ ᱦᱩᱭᱩᱜᱼᱟ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱡᱟᱦᱟᱸ ᱞᱮᱠᱟᱧ ᱞᱟᱹᱭᱟ ᱤᱧ ᱟᱨᱚ, ᱟᱢ ᱢᱟ ᱱᱤᱛ ᱟᱭᱢᱟ ᱦᱚᱲ ᱠᱚ ᱟᱥᱮᱱᱮᱫ ᱢᱮᱭᱟ ᱠᱚ, ᱮᱱᱠᱷᱟᱱ ᱟᱢ ᱴᱷᱮᱱ ᱢᱩᱪᱟᱹᱫ ᱠᱩᱠᱞᱤ, ᱢᱮᱱᱠᱷᱟᱱ ᱩᱱᱠᱩ, ᱢᱟᱱᱮ, ᱟᱢ ᱫᱤᱥᱚᱢ ᱦᱚᱲ ᱪᱮᱫ ᱥᱚᱱᱫᱮᱥᱮᱢ ᱮᱢᱟ ᱠᱚᱣᱟ? ᱫᱤᱥᱚᱢ ᱦᱚᱲ ᱠᱚ ᱱᱚᱣᱟ ᱜᱮ ᱥᱟᱸᱫᱮᱥ ᱤᱧ ᱮᱢᱟ ᱠᱚᱣᱟ᱾ ᱫᱤᱥᱚᱢ ᱦᱚᱲ ᱡᱟᱦᱟᱸᱭ ᱠᱚ ᱱᱚᱣᱟ ᱴᱨᱟᱭᱤᱵᱽ ᱴᱤᱵᱷᱤ ᱯᱮ ᱧᱮᱞᱮᱫ ᱛᱟᱵᱚᱱᱟ, ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱡᱚᱦᱟᱨ ᱛᱟᱦᱮᱱ ᱠᱟᱱ ᱛᱤᱧᱟ᱾ ᱟᱨ ᱤᱧ ᱡᱟᱦᱟᱸ ᱠᱚ ᱠᱟᱛᱷᱟ ᱠᱚᱧ ᱞᱟᱹᱭ ᱠᱮᱫᱟ, ᱱᱚᱣᱟ ᱠᱚ ᱠᱟᱛᱷᱟ ᱠᱚ ᱜᱟᱹᱦᱤᱨ ᱥᱟᱺᱦᱤᱡ ᱯᱮ ᱩᱭᱦᱟᱹᱨ ᱵᱷᱟᱵᱽᱱᱟᱭ ᱛᱟᱵᱚᱱᱟ᱾ ᱟᱨ ᱟᱵᱚ ᱡᱩᱜᱽ ᱡᱩᱜᱽ ᱠᱷᱚᱱ ᱟᱵᱚ ᱡᱟᱦᱟᱸ ᱥᱟᱶᱛᱟ ᱟᱹᱨᱤ ᱨᱮ ᱢᱮᱱᱟᱜ ᱵᱚᱱᱟ, ᱱᱚᱣᱟ ᱥᱟᱶᱛᱟ ᱟᱹᱨᱤ ᱫᱚ ᱡᱟᱦᱟᱸ ᱢᱮᱱᱟᱜ ᱛᱟᱵᱚᱱᱟ, ᱚᱱᱟ ᱥᱟᱶᱛᱟ ᱟᱹᱨᱤ ᱫᱚ ᱟᱵᱚ ᱫᱚ ᱥᱮᱯᱮᱧ ᱫᱚᱦᱚᱭ ᱜᱮᱭᱟᱵᱚᱱ᱾ ᱛᱚᱵᱮ ᱱᱚᱣᱟ ᱫᱚ ᱟᱵᱚ ᱱᱟᱥᱮᱱᱟᱜ ᱵᱚᱱ ᱩᱭᱦᱟᱹᱨ ᱵᱷᱟᱵᱽᱱᱟᱭ ᱢᱟ᱾ ᱱᱚᱜᱼᱚᱭ ᱡᱟᱦᱟᱸ ᱦᱟᱺᱰᱤ ᱮᱵᱚᱝ ᱯᱟᱹᱣᱨᱟᱹ ᱱᱚᱣᱟ ᱥᱟᱶᱛᱟ ᱨᱮᱠᱚ ᱥᱩᱸᱫᱩᱡ ᱵᱚᱞᱚ ᱠᱟᱜ ᱵᱚᱱᱟ, ᱱᱚᱣᱟ ᱫᱚ ᱤᱧᱟᱹᱜ ᱢᱚᱱᱮ ᱦᱩᱭᱩᱜ ᱠᱟᱱᱟ ᱚᱠᱚᱭ ᱥᱮᱭᱟᱱ ᱡᱟᱹᱛ ᱪᱚ ᱟᱵᱚ ᱪᱟᱵᱟ ᱞᱟᱹᱜᱤᱫ ᱜᱮ ᱱᱚᱣᱟ ᱦᱟᱺᱰᱤ ᱯᱟᱹᱣᱨᱟᱹ ᱫᱚᱠᱚ ᱥᱚᱜᱮ ᱠᱟᱜ ᱵᱚᱱᱟ᱾ ᱱᱚᱜᱼᱚ ᱱᱚᱣᱟ ᱮᱰᱤᱠᱴᱮᱰ ᱟᱠᱟᱱᱟ ᱵᱚᱱ, ᱱᱚᱣᱟᱛᱮ ᱟᱥᱚᱠᱛᱚ ᱪᱟᱵᱟ ᱟᱠᱟᱱᱟ ᱵᱚᱱ᱾ ᱵᱟᱨ ᱵᱟᱨ ᱟᱵᱚ ᱠᱚ ᱢᱟᱱᱟᱭᱮᱫ ᱵᱚᱱ ᱨᱮᱦᱚᱸ, ᱨᱟᱭᱴᱟᱨ ᱠᱚᱠᱚ ᱢᱟᱱᱟᱭᱮᱫ ᱵᱚᱱᱟ, ᱥᱮ ᱤᱧ ᱵᱟ ᱡᱚᱠᱷᱚᱱᱮ ᱵᱩᱞᱚᱜ ᱠᱟᱱᱟᱭ, ᱤᱧ ᱟᱭᱳ ᱡᱚᱠᱷᱚᱱᱮ ᱵᱩᱞᱚᱜ ᱠᱟᱱᱟᱭ, ᱜᱤᱫᱽᱨᱟᱹ ᱡᱚᱠᱷᱚᱱ, ᱤᱧ ᱡᱚᱠᱷᱚᱱᱤᱧ ᱢᱟᱱᱟᱭᱮᱭᱟ, ᱤᱧ ᱵᱟ ᱵᱟᱭ ᱵᱟᱲᱟᱭᱟ, "ᱫᱷᱩᱨ, ᱟᱢ ᱜᱤᱫᱽᱨᱟᱹ ᱪᱮᱫ ᱮᱢ ᱵᱟᱲᱟᱭᱟ? ᱱᱚᱣᱟ ᱫᱚ ᱟᱵᱚᱣᱟᱜ ᱥᱟᱶᱛᱟ ᱨᱮ ᱢᱮᱱᱟᱜᱼᱟ", ᱥᱮ ᱡᱟᱦᱟᱸᱭ ᱦᱚᱸᱭ ᱧᱩᱭᱮᱫᱟ, ᱩᱱᱤ ᱦᱚᱸ ᱡᱩᱫᱤ ᱢᱟᱱᱟᱭᱟ, ᱞᱟᱹᱭᱟ, "ᱥᱟᱶᱛᱟ ᱨᱮ ᱢᱮᱱᱟᱜ ᱛᱚ, ᱵᱟᱹᱧ ᱧᱩᱭᱟ", ᱢᱟᱱᱮ ᱥᱮᱫᱟᱭ ᱟᱞᱮ ᱱᱚᱣᱟ ᱫᱚᱞᱮ ᱧᱮᱞ ᱠᱟᱫᱟ, ᱡᱚᱠᱷᱚᱱ ᱨᱟᱡᱽᱢᱟᱲᱩ ᱨᱮ ᱦᱟᱺᱰᱤ ᱯᱟᱹᱣᱨᱟᱹ ᱵᱚᱱᱫᱚ ᱞᱮ ᱪᱟᱞᱟᱣ ᱞᱮᱱᱟ, ᱩᱱ ᱥᱚᱢᱚᱭ ᱢᱟᱲᱟᱨᱟ ᱛᱮᱠᱚ ᱞᱟᱜᱟ ᱞᱮᱫ ᱞᱮᱭᱟ᱾ ᱞᱟᱹᱭ ᱫᱟᱠᱚ, "ᱵᱟᱹᱵᱩ ᱠᱚ, ᱵᱟᱹᱵᱩ ᱠᱚ, ᱟᱯᱮ ᱫᱚ ᱡᱟᱱᱟᱢᱚᱜ ᱥᱚᱢᱚᱭ ᱫᱚ ᱦᱟᱺᱰᱤ ᱫᱚ ᱵᱟᱠᱚ ᱪᱚᱰᱚᱨ ᱠᱟᱜ ᱯᱮᱭᱟ, ᱱᱚᱰᱮ ᱦᱟᱺᱰᱤ ᱯᱟᱹᱣᱨᱟᱹ ᱵᱚᱱᱫᱚ ᱯᱮ ᱦᱮᱡ ᱟᱠᱟᱱᱟ", ᱢᱟᱲᱟᱨᱟ ᱛᱮᱠᱚ ᱞᱟᱜᱟ ᱞᱮᱫ ᱞᱮᱭᱟ᱾ ᱱᱤᱛᱚᱜ ᱫᱚ ᱚᱱᱟ ᱞᱟᱜᱟ ᱞᱮᱠᱚ ᱠᱷᱟᱱ ᱫᱚ ᱵᱟᱝ ᱜᱟᱱᱚᱜᱼᱟ᱾ ᱱᱤᱛᱚᱜ ᱫᱚ ᱡᱟᱦᱟᱸᱭ ᱦᱟᱺᱰᱤ ᱯᱟᱹᱣᱨᱟᱹ ᱠᱚ ᱧᱩᱭᱟᱠᱚ, ᱩᱱᱠᱩ ᱢᱟᱛᱚ ᱠᱚ ᱞᱚᱦᱚᱢᱚᱜ ᱠᱟᱱ ᱜᱮ, ᱥᱟᱶᱛᱟ ᱦᱚᱸᱠᱚ ᱪᱟᱵᱟ ᱤᱫᱤ ᱛᱟᱵᱚᱱᱟ᱾ ᱮᱵᱚᱝ ᱢᱤᱫ ᱫᱤᱱ ᱦᱤᱞᱳᱜ ᱱᱚᱝᱠᱟ ᱦᱩᱭᱩᱜᱼᱟ ᱡᱮ ᱱᱚᱣᱟ ᱨᱤᱞᱟᱹᱢᱟᱞᱟ ᱠᱷᱮᱨᱣᱟᱞ ᱥᱟᱶᱛᱟ ᱨᱮᱫᱚ ᱩᱱᱠᱩᱣᱟᱜ ᱴᱷᱟᱶ ᱫᱚ ᱵᱟᱝ ᱦᱩᱭᱩᱜᱼᱟ, ᱥᱮ ᱚᱠᱟ ᱥᱟᱶᱛᱟ ᱨᱮᱦᱚᱸ ᱩᱱᱠᱩ ᱫᱚᱠᱚ ᱞᱟᱜᱟ ᱠᱚᱣᱟ ᱢᱤᱫᱴᱟᱝ, ᱪᱮᱫᱟᱜ ᱥᱮ ᱢᱟᱛᱟᱞ ᱫᱚ ᱚᱱᱟ ᱡᱟᱦᱟᱸ ᱨᱮ ᱦᱟᱺᱰᱤ ᱯᱟᱹᱣᱨᱟᱹ ᱠᱚ ᱧᱩᱭᱟ ᱥᱮ ᱥᱩᱸᱲᱤ ᱵᱷᱟᱹᱴᱤ ᱨᱮᱜᱮ ᱥᱚᱵᱷᱟᱜᱼᱟᱭ, ᱢᱮᱱᱠᱷᱟᱱ ᱨᱤᱞᱟᱹᱢᱟᱞᱟ ᱚᱲᱟᱜ ᱨᱮ, ᱥᱚᱝᱥᱟᱨ ᱨᱮ, ᱥᱚᱢᱟᱡᱽ ᱨᱮᱫᱚ ᱵᱟᱭ ᱥᱚᱵᱷᱟᱜᱼᱟᱭ᱾ ᱩᱱᱠᱩᱣᱟᱜ ᱢᱟᱹᱱ ᱫᱚ ᱵᱟᱝ ᱛᱟᱦᱮᱱᱟ᱾ ᱚᱱᱟᱛᱮ ᱦᱩᱭᱩᱜ ᱠᱟᱱᱟ, ᱞᱟᱹᱭᱟᱹᱧ, ᱪᱟᱰᱟᱨ ᱪᱚᱰᱚᱨ ᱯᱤᱞᱪᱩ ᱨᱟᱥᱟ ᱥᱤᱲᱩᱵ ᱵᱟᱹᱜᱤ ᱢᱮ, ᱱᱟᱯᱟᱭ ᱱᱟᱯᱟᱭ ᱦᱚᱲ ᱠᱚ ᱛᱟᱞᱟ ᱫᱩᱲᱩᱵ ᱥᱮᱬᱟᱭ ᱢᱮ᱾ ᱱᱚᱜᱼᱚ ᱱᱚᱣᱟ ᱠᱟᱛᱷᱟ ᱵᱚᱱ ᱢᱟᱱᱟᱣ ᱵᱟᱛᱟᱣ ᱢᱟ ᱟᱨ ᱥᱮᱪᱮᱫ ᱛᱮᱵᱚᱱ ᱞᱟᱦᱟᱜ ᱢᱟ ᱟᱨ ᱥᱮᱪᱮᱫ ᱛᱮᱫᱚ ᱵᱚᱱ ᱥᱚᱨᱮᱥᱚᱜ ᱜᱮᱭᱟ᱾ ᱪᱮᱫᱟᱜ ᱥᱮ ᱟᱵᱚᱨᱮᱱ ᱢᱟᱹᱭ ᱵᱟᱹᱵᱩ ᱠᱚ ᱱᱤᱛᱚᱜ ᱫᱚ ᱥᱮᱪᱮᱫ ᱛᱮ ᱥᱚᱨᱮᱥᱚᱜ ᱞᱟᱹᱜᱤᱫ ᱛᱮᱠᱚ ᱩᱵ ᱵᱩᱠᱟᱹᱣ ᱪᱟᱵᱟ ᱟᱠᱟᱱᱟ᱾ ᱠᱷᱟᱹᱞᱤ ᱱᱟᱥᱮᱱᱟᱜ ᱵᱚᱱ ᱡᱚᱜᱟᱣ ᱡᱚᱛᱚᱱ ᱠᱚᱣᱟ ᱟᱨ ᱱᱚᱣᱟ ᱯᱚᱨᱤᱵᱮᱥ ᱛᱮᱫ ᱵᱚᱱ ᱛᱮᱭᱟᱨ ᱟᱠᱚᱣᱟ᱾ ᱮᱠᱟᱞ ᱛᱮᱜᱮ᱾ ᱱᱚᱣᱟ ᱯᱚᱨᱤᱵᱮᱥ ᱛᱮᱭᱟᱨ ᱨᱮᱱᱟᱜ ᱟᱸᱜᱤᱵᱷᱟᱨ ᱫᱚ ᱟᱵᱚᱣᱟᱜ ᱠᱟᱱ ᱛᱟᱵᱚᱱᱟ᱾ ᱤᱧ ᱡᱩᱫᱤ ᱤᱧᱤᱡ ᱜᱤᱫᱽᱨᱟᱹ ᱚᱞᱚᱜ ᱯᱟᱲᱦᱟᱣ ᱥᱮᱬᱟ ᱨᱮᱱᱟᱜ ᱯᱚᱨᱤᱵᱮᱥ ᱵᱟᱹᱧ ᱛᱮᱭᱟᱨᱟ, ᱛᱟᱦᱚᱞᱮ ᱚᱠᱚᱭᱮ ᱛᱮᱭᱟᱨᱟᱭ ᱛᱤᱧᱟᱭ? ᱱᱚᱰᱮ ᱫᱚ ᱤᱧᱤᱡ ᱜᱤᱫᱽᱨᱟᱹ ᱯᱟᱲᱦᱟᱜᱼᱟ ᱟᱨ ᱤᱧ ᱫᱚ ᱢᱟᱛᱟᱞ ᱠᱟᱛᱮᱧ ᱟᱹᱪᱩᱨ ᱵᱟᱲᱟᱭᱟ, ᱛᱟᱦᱚᱞᱮ ᱟᱡ ᱨᱮᱱ ᱜᱟᱛᱮ ᱩᱱᱤ ᱜᱤᱫᱽᱨᱟᱹ ᱪᱮᱫ ᱠᱚ ᱢᱮᱛᱟᱭᱟ? "ᱮᱭᱟ, ᱟᱢ ᱵᱟᱵᱟ ᱫᱚ ᱫᱚᱢᱮᱭᱟᱭ ᱧᱩ ᱟᱠᱟᱫ ᱫᱚᱭᱟ, ᱟᱸᱰᱨᱚᱜ ᱥᱟᱸᱰᱨᱚᱜ ᱪᱟᱵᱟ ᱟᱠᱟᱱᱟᱭ, ᱫᱚᱢᱮ ᱢᱟᱛᱟᱞᱚᱜ ᱠᱟᱱᱟ᱾" ᱩᱱᱤ ᱜᱤᱫᱽᱨᱟᱹ ᱯᱷᱤᱞᱤᱝᱥ ᱪᱮᱫ ᱦᱩᱭᱩᱜᱼᱟ? ᱛᱟᱦᱚᱞᱮ ᱱᱚᱣᱟ ᱠᱟᱹᱡ ᱩᱭᱦᱟᱹᱨ ᱛᱟᱵᱚᱱ ᱯᱮ᱾ ᱠᱤᱱᱛᱩ ᱤᱧᱤᱡ ᱜᱤᱫᱽᱨᱟᱹ ᱡᱩᱫᱤ ᱠᱚ ᱢᱮᱛᱟᱭᱟ ᱡᱮ, "ᱮᱭᱟ, ᱟᱢ ᱵᱟᱵᱟ ᱫᱚ ᱟᱹᱰᱤ ᱢᱟᱨᱟᱝ ᱦᱚᱲ ᱠᱟᱱᱟᱭ, ᱟᱢ ᱵᱟᱵᱟ ᱫᱚ ᱢᱤᱫᱴᱟᱝ ᱱᱩᱱᱟᱹᱜ ᱵᱷᱟᱜᱮ ᱯᱳᱥᱴᱮ ᱪᱟᱞᱟᱣ ᱠᱟᱱᱟᱭ", ᱢᱤᱫᱴᱟᱝ ᱩᱱᱤ ᱜᱤᱫᱽᱨᱟᱹ ᱦᱚᱸ ᱜᱚᱨᱚᱵᱮ ᱟᱴᱠᱟᱨᱟᱭ᱾ ᱢᱮᱱᱠᱷᱟᱱ ᱟᱭᱳ ᱵᱟᱵᱟ ᱩᱯᱨᱩᱢ ᱡᱚᱠᱷᱚᱱ ᱫᱤᱥᱚᱢ ᱦᱚᱲ ᱛᱟᱞᱟᱨᱮ ᱥᱟᱨᱠᱩᱞᱮᱴᱚᱜᱼᱟ ᱥᱮ ᱯᱟᱥᱱᱟᱜᱼᱟ, ᱡᱮ ᱟᱢ ᱵᱟᱵᱟ ᱫᱚ ᱠᱚᱞᱮᱡᱽ ᱨᱮ ᱟᱢᱮᱢ ᱯᱟᱲᱦᱟᱜ ᱠᱟᱱ ᱨᱮᱦᱚᱸ, ᱤᱭᱩᱱᱤᱵᱷᱟᱨᱥᱤᱴᱤ ᱨᱮᱢ ᱯᱟᱲᱦᱟᱜ ᱠᱟᱱ ᱨᱮᱦᱚᱸ, ᱥᱮ ᱤᱥᱠᱩᱞ ᱨᱮᱢ ᱯᱟᱲᱦᱟᱜ ᱠᱟᱱ ᱨᱮᱦᱚᱸ, ᱟᱢ ᱵᱟᱵᱟ ᱫᱚ ᱢᱟᱛᱟᱞ ᱫᱚᱭᱟ, ᱦᱟᱸᱰᱮ ᱦᱟᱸᱰᱮ ᱤᱱᱟᱹ ᱦᱤᱞᱳᱜ ᱥᱚᱢᱵᱚᱫ ᱟᱠᱟᱱᱟᱭ, ᱱᱚᱜᱼᱚ ᱱᱚᱝᱠᱟ᱾ ᱫᱤᱱᱜᱮ ᱟᱢ ᱭᱩ ᱟᱢ ᱵᱟ ᱚᱲᱟᱜ ᱨᱮᱠᱤᱱ ᱠᱟᱹᱭᱡᱟᱹ ᱠᱷᱟᱹᱯᱟᱹᱨᱤᱜᱼᱟ᱾ ᱛᱟᱦᱚᱞᱮ ᱪᱮᱫ ᱞᱮᱠᱟ ᱩᱱᱤ ᱜᱤᱫᱽᱨᱟᱹ ᱫᱚ, "ᱫᱷᱩᱨ, ᱟᱫᱚ ᱵᱟᱹᱧ ᱯᱟᱲᱦᱟᱜᱼᱟ", ᱟᱫᱚ ᱯᱟᱲᱦᱟᱣ ᱜᱮ ᱵᱟᱹᱜᱤᱭᱟᱭ, ᱜᱟᱛᱮ ᱠᱚᱠᱚ ᱨᱚᱲ ᱥᱤᱬᱤᱡ ᱞᱮᱠᱷᱟᱱ ᱜᱮ᱾ ᱱᱚᱣᱟ ᱠᱟᱹᱡ ᱥᱟᱱᱟᱢ ᱠᱚᱜᱮ ᱠᱟᱹᱡ ᱵᱚᱱ ᱩᱭᱦᱟᱹᱨ ᱢᱟ, ᱥᱟᱱᱟᱢ ᱟᱭᱳ ᱵᱟᱵᱟ ᱠᱚᱜᱮ, ᱥᱟᱶᱛᱟ ᱢᱟᱱᱣᱟ ᱠᱚᱜᱮ ᱱᱚᱣᱟ ᱠᱟᱹᱡ ᱵᱚᱱ ᱠᱚᱱᱴᱨᱳᱞ ᱢᱟ᱾ ᱪᱮᱫᱟᱜ ᱥᱮ ᱯᱤᱞᱪᱩ ᱨᱟᱥᱟ ᱦᱚᱲᱢᱚᱭ ᱱᱟᱥᱟᱭ, ᱥᱮᱨᱣᱟᱭ ᱥᱟᱡᱟᱣᱟᱭ, ᱟᱹᱴᱩ ᱯᱟᱹᱴᱩ ᱜᱩᱡᱩᱜ ᱦᱚᱨᱛᱮᱭ ᱥᱚᱛᱚ ᱤᱫᱤᱭᱟᱭ᱾ ᱱᱚᱜᱼᱚ ᱱᱚᱣᱟ ᱠᱟᱛᱷᱟ, ᱱᱚᱣᱟ ᱫᱚᱵᱚᱱ ᱢᱟᱱᱟᱣ ᱵᱟᱛᱟᱣ ᱢᱟ᱾ ᱢᱟᱱᱟᱣ ᱵᱟᱛᱟᱣ ᱠᱟᱛᱮ ᱡᱩᱫᱤ ᱵᱚᱱ ᱞᱟᱦᱟᱜᱼᱟ, ᱛᱟᱦᱚᱞᱮ ᱵᱤᱫᱩ ᱪᱟᱸᱫᱟᱱ ᱧᱩᱢ ᱠᱟᱛᱮ, ᱛᱩᱯᱩ ᱥᱟᱯᱷᱟ ᱠᱟᱛᱮ, ᱵᱤᱫᱩ ᱪᱟᱸᱫᱟᱱ ᱧᱩᱢ ᱠᱟᱛᱮ, ᱜᱩᱨᱩ ᱜᱚᱢᱠᱮ ᱡᱟᱦᱟᱸᱭ ᱰᱟᱦᱟᱨ ᱛᱮ ᱰᱟᱦᱟᱨᱟᱣᱮᱫ ᱵᱚᱱᱟᱭ, ᱥᱮᱪᱮᱫ ᱛᱮᱫᱚ ᱵᱚᱱ ᱞᱟᱦᱟᱜ ᱜᱮᱭᱟ᱾ ᱟᱨ ᱟᱵᱚᱣᱟᱜ ᱨᱤᱞᱟᱹᱢᱟᱞᱟ ᱠᱷᱮᱨᱣᱟᱞ ᱥᱟᱶᱛᱟ ᱛᱟᱞᱟᱨᱮ ᱯᱤᱲᱤᱫ ᱯᱤᱲᱤᱫ ᱥᱟᱶᱛᱟ ᱟᱵᱚ ᱫᱚᱵᱚᱱ ᱛᱤᱠᱤ ᱥᱟᱯᱷᱟᱭ ᱛᱟᱵᱚᱱᱟ᱾ ᱮᱠᱟᱞ᱾ ᱧᱮᱞᱟᱵᱚᱱ ᱡᱮ ᱢᱤᱫ ᱫᱤᱱ ᱦᱤᱞᱳᱜ ᱫᱚ ᱡᱟᱦᱟᱸᱭ ᱠᱷᱮᱨᱣᱟᱞ ᱥᱟᱶᱛᱟ ᱨᱮᱱ ᱢᱟᱱᱣᱟ ᱠᱚ ᱥᱮ ᱥᱟᱱᱛᱟᱲ ᱠᱚ ᱛᱟᱭᱚᱢ ᱨᱮᱠᱚ ᱫᱚᱦᱚ ᱞᱮᱫ ᱵᱚᱱᱟ, ᱫᱷᱟᱹᱨᱛᱤ ᱨᱮ ᱥᱚᱨᱮᱥ ᱡᱟᱹᱛ ᱢᱮᱱᱛᱮ ᱵᱚᱱ ᱞᱮᱠᱷᱟᱜ ᱜᱮᱭᱟ ᱮᱵᱚᱝ ᱜᱚᱨᱚᱵᱽ ᱵᱚᱱ ᱟᱴᱠᱟᱨᱟ᱾ ᱱᱚᱣᱟ ᱫᱚ ᱤᱧᱟᱹᱜ ᱠᱩᱠᱢᱩ ᱫᱚ ᱵᱟᱝ, ᱥᱟᱱᱟᱢ ᱥᱩᱵᱩᱫᱷᱤᱭᱟᱹ ᱢᱟᱱᱣᱟ ᱠᱚᱜᱮ ᱠᱩᱠᱢᱩᱭᱟᱵᱚᱱ, ᱛᱮᱦᱮᱧ ᱠᱷᱚᱱ ᱜᱮᱵᱚᱱ ᱠᱩᱠᱢᱩᱭᱟ᱾ ᱮᱠᱟᱞ᱾ ᱢᱟ ᱮᱱᱠᱷᱟᱱ ᱥᱟᱱᱟᱢ ᱴᱨᱟᱭᱤᱵᱽ ᱴᱤᱵᱷᱤ ᱧᱮᱧᱮᱞ ᱠᱟᱱ ᱥᱟᱱᱟᱢ ᱥᱩᱵᱩᱫᱷᱤᱭᱟᱹ ᱠᱚᱴᱷᱮᱱ ᱤᱧᱟᱹᱜ ᱡᱚᱦᱟᱨ ᱛᱟᱦᱮᱱ ᱠᱟᱱᱟ᱾ ᱤᱧᱟᱹᱜ ᱠᱟᱛᱷᱟ ᱠᱟᱹᱡ ᱢᱚᱱᱮ ᱡᱤᱣᱤ ᱛᱮ ᱟᱸᱡᱚᱢ ᱛᱟᱵᱚᱱ ᱯᱮ, ᱟᱨ ᱱᱚᱣᱟ ᱞᱮᱠᱟᱛᱮ ᱥᱟᱶᱛᱟ ᱨᱮᱱ ᱢᱟᱱᱣᱟ ᱠᱚᱴᱷᱮᱱ ᱤᱧᱟᱹᱜ ᱱᱚᱣᱟ ᱥᱟᱸᱫᱮᱥ ᱯᱟᱥᱱᱟᱣ ᱛᱟᱵᱚᱱ ᱯᱮ᱾ ᱢᱟ ᱡᱚᱦᱟᱨ᱾ ᱟᱫᱚ ᱜᱚᱢᱠᱮ, ᱟᱢ ᱡᱟᱦᱟᱸ ᱞᱮᱠᱟ ᱥᱟᱶᱛᱟ ᱥᱟᱶᱦᱮᱫ ᱥᱮᱪᱮᱫ ᱤᱫᱤ ᱠᱟᱛᱮ ᱡᱟᱦᱟᱸ ᱞᱮᱠᱟᱢ ᱞᱟᱹᱭ ᱠᱟᱫᱟ, ᱚᱱᱟ ᱟᱭᱢᱟ ᱫᱤᱱ ᱟᱞᱮ ᱦᱚᱸᱞᱮ ᱩᱭᱦᱟᱹᱨ ᱫᱚᱦᱚ ᱠᱟᱜᱼᱟ᱾ ᱚᱱᱟ ᱠᱷᱟᱹᱛᱤᱨ ᱴᱨᱟᱭᱤᱵᱽ ᱴᱤᱵᱷᱤ ᱯᱟᱦᱴᱟ ᱠᱷᱚᱱ ᱦᱚᱸ ᱟᱭᱢᱟ ᱟᱭᱢᱟ ᱥᱟᱨᱦᱟᱣ᱾ ᱟᱢᱟᱜ ᱡᱟᱦᱟᱸ ᱞᱮᱠᱟ ᱮᱱᱮᱢ ᱢᱮᱱᱟᱜ ᱛᱟᱢᱟ ᱱᱚᱣᱟ ᱥᱟᱛᱟᱢ ᱠᱚᱨᱮ, ᱱᱚᱣᱟ ᱥᱟᱶᱛᱟ ᱥᱚᱢᱟᱡᱽ ᱥᱩᱥᱟᱹᱨ ᱤᱫᱤ ᱠᱟᱛᱮ, ᱚᱱᱟ ᱦᱚᱸ ᱫᱤᱥᱚᱢ ᱦᱚᱲ ᱟᱭᱢᱟ ᱫᱤᱱ ᱠᱚ ᱩᱭᱦᱟᱹᱨ ᱫᱚᱦᱚ ᱠᱟᱜᱼᱟ᱾ ᱢᱮᱱᱠᱷᱟᱱ ᱛᱮᱦᱮᱧ ᱫᱚ ᱜᱚᱢᱠᱮ ᱱᱚᱰᱮ ᱜᱮ ᱵᱤᱫᱟᱹᱭᱤᱧ ᱦᱟᱛᱟᱣᱟ᱾ ᱮᱱᱠᱷᱟᱱ ᱟᱢᱟᱜ ᱡᱟᱦᱟᱸ ᱮᱱᱮᱢ ᱠᱚ ᱢᱮᱱᱟᱜ ᱛᱟᱢᱟ, ᱚᱱᱟ ᱟᱞᱮ ᱴᱨᱟᱭᱤᱵᱽ ᱴᱤᱵᱷᱤ ᱯᱟᱦᱴᱟ ᱠᱷᱚᱱ ᱧᱮᱞ ᱦᱚᱪᱚ ᱠᱮᱫᱟᱞᱮ᱾ ᱮᱱᱠᱷᱟᱱ ᱛᱮᱦᱮᱧ ᱫᱚ ᱜᱚᱢᱠᱮ ᱵᱤᱫᱟᱹᱭᱤᱧ ᱦᱟᱛᱟᱣ ᱮᱫᱟ᱾ ᱢᱟ, ᱡᱚᱦᱟᱨ ᱜᱮ, ᱡᱚᱦᱟᱨ, ᱡᱚᱦᱟᱨ ᱜᱮ᱾